ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱫᱤᱥᱚᱢ ᱨᱮ ᱢᱤᱫ ᱫᱤᱱ ᱨᱮ 75,760 ᱡᱚᱱᱟ ᱱᱟᱣᱟ ᱠᱳᱨᱳᱱᱟ ᱨᱳᱜᱤ ᱠᱚ ᱧᱟᱢᱮᱱ ᱠᱷᱟᱱ, ᱱᱮ ᱦᱟᱹᱵᱤᱡ ᱛᱮ ᱠᱳᱨᱳᱱᱟ ᱨᱳᱜᱤᱭᱟᱜ ᱞᱮᱠᱷᱟ 33 ᱞᱟᱠᱷ ᱮ ᱯᱟᱨᱚᱢ ᱟᱠᱟᱫᱟ᱾ ᱩᱱᱠᱩ ᱢᱩᱫᱽᱨᱮ 25 ᱞᱟᱠᱷ ᱠᱷᱚᱱᱟᱜ ᱦᱚᱸ ᱰᱷᱮᱨ ᱦᱚᱲ ᱠᱚ ᱪᱮᱴᱷᱟᱣ ᱟᱠᱟᱱᱟ᱾ ᱢᱤᱫ ᱫᱤᱱ ᱨᱮᱜᱮ ᱪᱮᱴᱷᱟᱣ ᱟᱠᱟᱱ ᱠᱚ 55,013 ᱡᱚᱱᱟ᱾ ᱪᱮᱴᱷᱟ ᱨᱩᱣᱟᱹᱲ ᱨᱮᱭᱟᱜ ᱦᱟᱨ 76.24 ᱥᱟᱭᱦᱤᱸᱥ᱾ ᱮᱠᱴᱤᱵᱷ ᱥᱮ ᱱᱤᱛᱚᱜ ᱨᱟᱱ ᱢᱩᱨᱜᱟᱹᱱᱚᱜ ᱠᱟᱱ ᱨᱳᱜᱤ ᱠᱚᱣᱟᱜ ᱞᱮᱠᱷᱟ ᱵᱟᱝ ᱨᱮᱦᱚᱸ 7,26,000, ᱚᱱᱟ ᱠᱷᱚᱱᱟᱜ 3.5 ᱜᱩᱱ ᱠᱚ ᱪᱮᱴᱷᱟᱣ ᱟᱠᱟᱱᱟ᱾ ᱯᱟᱨᱚᱢᱮᱱ ᱢᱤᱫ ᱪᱟᱸᱫᱚ ᱨᱮ ᱪᱮᱴᱷᱟᱣ ᱟᱠᱟᱱ ᱨᱮᱭᱟᱜ ᱦᱟᱨ 1 ᱥᱟᱭᱦᱤᱸᱥ ᱠᱷᱚᱱᱟᱜ ᱦᱚᱸ ᱰᱷᱮᱨ᱾ ᱦᱚᱲᱢᱚ ᱥᱟᱶᱟᱨ ᱰᱤᱯᱟᱨᱴ ᱮ ᱞᱟᱹᱭ ᱠᱟᱫᱟ, ᱫᱤᱞᱞᱤ, ᱛᱟᱢᱤᱞᱱᱟᱲᱩ, ᱵᱤᱦᱟᱨ, ᱦᱚᱨᱤᱭᱟᱱᱟ, ᱜᱩᱡᱽᱨᱟᱴ ᱨᱮ ᱪᱮᱴᱷᱟ ᱨᱩᱣᱟᱹᱲ ᱨᱮᱭᱟᱜ ᱦᱟᱨ 80 ᱥᱟᱭᱦᱤᱸᱥ᱾ ᱠᱳᱨᱳᱱᱟ ᱟᱡᱟᱨ ᱛᱮ ᱜᱩᱡᱩᱜ ᱨᱮᱭᱟᱜ ᱦᱟᱨ ᱫᱚ 1.83 ᱥᱟᱭᱦᱤᱸᱥ ᱨᱮ ᱟᱬᱜᱚ ᱟᱠᱟᱱᱟ᱾ ᱢᱤᱫ ᱫᱤᱱ ᱨᱮ ᱟᱨᱦᱚᱸ 1023 ᱡᱚᱱᱟ ᱠᱚ ᱜᱚᱡ ᱮᱱ ᱠᱷᱟᱱ, ᱫᱤᱥᱚᱢ ᱡᱟᱠᱟᱛ ᱠᱳᱨᱳᱱᱟ ᱟᱡᱟᱨ ᱛᱮ ᱜᱚᱡ ᱦᱚᱲᱟᱜ ᱞᱮᱠᱷᱟ ᱦᱩᱭ ᱟᱠᱟᱱᱟ 60,472 ᱡᱚᱱᱟ᱾ ᱚᱥᱚᱢ, ᱠᱮᱨᱟᱞᱟ, ᱵᱤᱦᱟᱨ, ᱩᱲᱤᱥᱥᱟ, ᱛᱮᱞᱮᱝᱜᱟᱱᱟ, ᱛᱨᱤᱯᱩᱨᱟ, ᱚᱱᱫᱷᱨᱚ ᱯᱨᱚᱫᱮᱥ ᱟᱨ ᱪᱷᱚᱛᱛᱤᱥᱜᱚᱲ ᱨᱮ ᱜᱩᱡᱩᱜ ᱨᱮᱭᱟᱜ ᱦᱟᱨ 1% ᱠᱷᱚᱱᱟᱜ ᱦᱚᱸ ᱠᱚᱢ ᱜᱮᱭᱟ᱾ ᱠᱳᱨᱳᱱᱟ ᱢᱚᱦᱟᱢᱟᱨᱤ ᱠᱷᱟᱹᱛᱤᱨ GST ᱢᱟᱥᱩᱞ ᱟᱹᱫᱟᱹᱭ ᱨᱮ ᱟᱹᱰᱤ ᱜᱟᱱ ᱵᱟᱹᱲᱤᱡ ᱚᱨᱥᱚᱝ ᱯᱟᱲᱟᱣ ᱟᱠᱟᱱᱟ ᱢᱮᱱᱛᱮ ᱠᱮᱱᱫᱨᱤᱭᱚ ᱨᱟᱡᱚᱥᱥᱚ ᱥᱚᱪᱤᱵᱽ ᱮ ᱞᱟᱹᱭ ᱟᱠᱟᱫᱟ᱾ ᱛᱮᱦᱮᱧ GST ᱯᱚᱨᱤᱥᱚᱫᱽ ᱨᱮᱭᱟᱜ ᱫᱩᱯᱲᱩᱵ ᱨᱮ ᱩᱱᱤ ᱫᱚᱭ ᱢᱮᱱ ᱟᱠᱟᱫᱟ, ᱢᱚᱦᱡᱩᱫ ᱢᱩᱨᱟᱹᱭ ᱠᱷᱚᱱᱟᱜ ᱚᱱᱟ ᱜᱷᱟᱴᱛᱤ ᱫᱚ ᱵᱟᱝ ᱯᱩᱨᱩᱱᱚᱜᱼᱟ ᱢᱮᱱᱛᱮ ᱮᱴᱚᱨᱱᱤ ᱡᱮᱱᱟᱨᱮᱞ ᱢᱚᱛ ᱮ ᱥᱚᱫᱚᱨ ᱟᱠᱟᱫᱟ᱾ 2020/21 ᱛᱚᱸᱜᱮ ᱠᱟᱹᱣᱰᱤ ᱥᱮᱨᱢᱟ ᱨᱮ ᱜᱷᱟᱴᱛᱤ ᱨᱮᱭᱟᱜ ᱯᱚᱨᱤᱢᱟᱱ 2,35,000 ᱠᱟᱨᱳᱲ ᱴᱟᱠᱟ᱾ ᱚᱱᱟ ᱢᱩᱫᱽᱨᱮ 97,000 ᱠᱟᱨᱳᱲ ᱴᱟᱠᱟ ᱜᱷᱟᱴᱛᱤ ᱦᱩᱭ ᱟᱠᱟᱱᱟ GST ᱥᱟᱵ ᱡᱚᱲᱟᱣ ᱨᱮ ᱟᱱᱟᱴ ᱥᱤᱨᱡᱟᱹᱣ ᱠᱷᱟᱹᱛᱤᱨ, ᱥᱟᱨᱮᱡᱟᱜ ᱫᱚ ᱠᱳᱵᱷᱤᱰ-19 ᱚᱛᱤᱢᱟᱨᱤ ᱠᱷᱟᱹᱛᱤᱨᱟ᱾ ᱯᱟᱹᱴᱷᱩᱣᱟᱹ ᱠᱚᱣᱟᱜ ᱥᱮᱨᱢᱟ ᱡᱟᱛᱮ ᱟᱞᱚ ᱱᱚᱥᱴᱚᱜ ᱢᱟ, ᱚᱱᱟ ᱫᱤᱥᱟᱹ ᱠᱟᱛᱮ ᱱᱤᱴ ᱟᱨ JEE ᱵᱤᱱᱤᱰ ᱨᱮᱭᱟᱜ ᱱᱮᱰᱟ ᱢᱟᱦᱟ ᱜᱚᱴᱟᱜ ᱠᱟᱱ ᱢᱮᱱᱛᱮᱭ ᱞᱟᱹᱭ ᱟᱠᱟᱫᱟ ᱵᱟᱱᱟᱨ ᱵᱤᱱᱤᱰ ᱥᱟᱯᱲᱟᱣ ᱨᱮᱱ ᱜᱟᱹᱞᱤᱢ ᱰᱤᱨᱮᱠᱴᱚᱨ ᱡᱮᱱᱟᱨᱮᱞ ᱵᱤᱱᱤᱛ ᱡᱳᱥᱤ᱾ ᱩᱱᱤ ᱫᱚ ᱦᱚᱞᱟᱭ ᱞᱟᱹᱭ ᱟᱠᱟᱫᱟ, ᱱᱮ ᱦᱟᱹᱵᱤᱡ ᱛᱮ ᱵᱟᱨ ᱫᱷᱟᱣ ᱛᱟᱭᱚᱢ ᱟᱠᱟᱱᱟ᱾ ᱯᱟᱹᱴᱷᱩᱣᱟᱹ ᱜᱤᱫᱟᱹᱨ ᱠᱚᱣᱟᱜ ᱥᱮᱨᱢᱟ ᱡᱟᱛᱮ ᱟᱞᱚ ᱱᱚᱥᱴᱚᱜ ᱢᱟ, ᱚᱱᱟ ᱥᱮᱡ ᱢᱮᱫ ᱞᱩᱛᱩᱨ ᱠᱟᱛᱮ ᱵᱤᱱᱤᱰ ᱨᱮᱭᱟᱜ ᱵᱮᱵᱚᱥᱛᱷᱟ ᱦᱩᱭᱩᱜ ᱠᱟᱱᱟ᱾ ᱞᱟᱹᱭ ᱛᱚᱨᱟ ᱞᱮᱠ ᱠᱟᱱᱟ, JEE ᱢᱮᱱ ᱵᱤᱱᱤᱰ ᱨᱮ 8 ᱞᱟᱠᱷ ᱠᱷᱚᱱᱟᱜ ᱦᱚᱸ ᱰᱷᱮᱨ ᱯᱟᱹᱴᱷᱩᱣᱟᱹ ᱠᱚ ᱢᱩᱫᱽᱨᱮ 7,41,000 ᱵᱤᱱᱤᱰᱤᱭᱟᱹ ᱮᱰᱢᱤᱴ ᱠᱟᱨᱰ ᱠᱚ ᱰᱟᱣᱩᱱᱞᱳᱰ ᱟᱠᱟᱫᱟ᱾ ᱵᱤᱱᱤᱰ ᱵᱮᱵᱚᱥᱛᱷᱟᱯᱚᱱᱟ ᱥᱚᱝᱥᱛᱷᱟ ᱫᱚ ᱱᱟᱭ ᱱᱟᱯᱟᱭ ᱛᱮ ᱵᱤᱱᱤᱰ ᱦᱟᱛᱟᱜ ᱢᱟ, ᱚᱱᱟ ᱞᱟᱹᱜᱤᱫ ᱯᱚᱱᱚᱛ ᱥᱚᱨᱠᱟᱨ ᱠᱚ ᱜᱚᱲᱚ ᱥᱚᱯᱚᱦᱚᱫ ᱞᱟᱹᱜᱤᱫ ᱛᱮ ᱪᱤᱴᱷᱤᱭ ᱵᱷᱮᱡᱟ ᱟᱠᱟᱫᱮᱭᱟ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱮᱭᱟᱜ ᱵᱟᱨ ᱢᱟᱦᱟᱨᱤ ᱡᱟᱹᱯᱩᱫ ᱫᱤᱱ ᱨᱮᱭᱟᱜ ᱫᱩᱯᱲᱩᱵ 9 ᱥᱮᱯᱴᱮᱢᱵᱚᱨ ᱦᱤᱞᱳᱜ ᱠᱷᱚᱱᱟᱜ ᱮᱦᱚᱵᱚᱜᱼᱟ ᱢᱮᱱᱛᱮ ᱚᱫᱽᱫᱷᱚᱠᱠᱷᱚ ᱵᱤᱢᱟᱱ ᱵᱚᱱᱫᱳᱯᱟᱫᱽᱫᱷᱟᱭ ᱞᱟᱹᱭ ᱠᱟᱫᱟ᱾ 8 ᱥᱮᱯᱴᱮᱢᱵᱚᱨ ᱦᱤᱞᱳᱜ ᱫᱩᱯᱲᱩᱵ ᱨᱮᱭᱟᱜ ᱠᱟᱹᱢᱤᱦᱚᱨᱟ ᱞᱟᱹᱭᱛᱮ ᱜᱟᱞᱢᱟᱨᱟᱣ ᱞᱟᱹᱜᱤᱫ ᱢᱤᱫᱴᱟᱝ ᱡᱷᱚᱛᱚᱢ ᱫᱚᱞ ᱟᱛᱮ ᱫᱩᱯᱲᱩᱵ ᱦᱚᱦᱚ ᱟᱠᱟᱱᱟ᱾ ᱚᱱᱟ ᱫᱩᱯᱲᱩᱵ ᱨᱮᱭᱟᱜ ᱢᱮᱭᱟᱫ ᱵᱟᱲᱦᱟᱣ ᱥᱟᱶᱛᱮ ᱮᱴᱟᱜ ᱮᱴᱟᱜ ᱵᱤᱥᱚᱭ ᱛᱮ ᱡᱟᱦᱟᱱ ᱴᱷᱟᱲᱚ ᱜᱚᱴᱟ ᱦᱩᱭᱩᱜᱼᱟ ᱢᱮᱱᱛᱮ ᱚᱫᱽᱫᱷᱚᱠᱠᱷᱚ ᱫᱚ ᱦᱚᱞᱟ ᱠᱳᱞᱠᱟᱛᱟ ᱨᱮᱭ ᱞᱟᱹᱭ ᱥᱚᱫᱚᱨ ᱟᱠᱟᱫᱟ᱾ ᱱᱚᱛᱮ ᱵᱤᱫᱷᱟᱱ ᱥᱚᱵᱷᱟ ᱨᱮᱱ ᱵᱟᱢ ᱯᱚᱨᱤᱥᱚᱫᱤᱭᱚ ᱫᱚᱞ ᱞᱤᱰᱟᱨ ᱥᱩᱡᱚᱱ ᱪᱚᱠᱨᱚᱵᱚᱨᱛᱤ ᱱᱚᱣᱟ ᱫᱩᱯᱲᱩᱵ ᱞᱟᱹᱭᱛᱮ ᱥᱚᱜ ᱥᱚᱴᱮᱡ ᱛᱩᱞᱩᱡ ᱮ ᱞᱟᱹᱭ ᱟᱠᱟᱫᱟ, ᱵᱤᱨᱳᱫᱷᱤ ᱠᱚᱣᱟᱜ ᱠᱩᱠᱞᱤ ᱛᱮᱞᱟ ᱮᱸᱰᱟᱣ ᱞᱟᱹᱜᱤᱫ ᱜᱮ ᱱᱚᱝᱠᱟᱱᱟᱜ ᱜᱚᱴᱟ ᱦᱩᱭ ᱟᱠᱟᱱᱟ᱾ ᱞᱟᱹᱭ ᱛᱚᱨᱟ ᱞᱮᱠ ᱠᱟᱱᱟ, ᱱᱤᱭᱟᱹ ᱦᱟᱯᱛᱟ ᱨᱮᱭᱟᱜ ᱯᱩᱭᱞᱩ ᱥᱮᱡ ᱜᱮ ᱯᱚᱱᱚᱛ ᱥᱚᱨᱠᱟᱨ ᱵᱤᱫᱷᱟᱱ ᱥᱚᱵᱷᱟ ᱫᱩᱯᱲᱩᱵ ᱮ ᱦᱚᱦᱚ ᱞᱟᱹᱜᱤᱫ ᱚᱫᱽᱫᱷᱚᱠᱠᱷᱚ ᱴᱷᱮᱱ ᱯᱨᱚᱥᱛᱟᱵ ᱮ ᱵᱷᱮᱡᱟ ᱞᱮᱫᱟ᱾ ᱠᱳᱨᱳᱱᱟ ᱪᱷᱟᱨᱟᱣ ᱴᱮᱠᱟᱣ ᱫᱟᱨᱟᱢ ᱞᱟᱹᱜᱤᱫ ᱯᱚᱪᱷᱤᱢ ᱵᱟᱝᱞᱟ ᱨᱮ ᱛᱮᱦᱮᱧ ᱦᱟᱯᱛᱟᱠᱤᱭᱟᱹ ᱞᱚᱠᱰᱟᱣᱩᱱ ᱪᱟᱞᱟᱜ ᱠᱟᱱᱟ᱾ ᱥᱟᱶᱛᱮ ᱡᱷᱤᱴᱤᱠ ᱡᱷᱤᱴᱤᱠ ᱡᱟᱹᱲᱤ ᱦᱚᱸ ᱞᱚᱠᱰᱟᱣᱩᱱ ᱨᱮ ᱜᱚᱲᱚᱭ ᱮᱢ ᱟᱠᱟᱫᱟ᱾ ᱛᱚᱵᱮ ᱛᱮᱦᱮᱧ ᱦᱚᱸ ᱢᱟᱱᱟᱵᱟᱪᱚᱠ ᱛᱟᱞᱚᱢ ᱯᱟᱨᱚᱢ ᱠᱷᱟᱹᱛᱤᱨᱟᱜ ᱢᱤᱫ ᱵᱟᱨ ᱡᱟᱭᱜᱟ ᱨᱮ ᱯᱩᱞᱤᱥ ᱥᱟᱢᱟᱝ ᱨᱮ ᱞᱩᱛᱩᱨ ᱥᱟᱵ ᱠᱟᱛᱮ ᱩᱰᱵᱚᱥ ᱦᱩᱭ ᱟᱠᱟᱱ ᱛᱟᱠᱚᱣᱟ᱾ ᱠᱳᱞᱠᱟᱛᱟ ᱨᱮ ᱛᱤᱠᱤᱱ ᱚᱠᱛᱮ ᱦᱟᱹᱵᱤᱡ ᱞᱚᱠᱰᱟᱣᱩᱱ ᱛᱮ ᱛᱟᱞᱚᱢ ᱯᱟᱨᱚᱢ ᱟᱠᱟᱫ ᱠᱷᱟᱹᱛᱤᱨ 41 ᱡᱚᱱᱟ ᱟᱨ ᱢᱟᱥᱠ ᱵᱟᱝ ᱦᱚᱨᱚᱜ ᱠᱷᱟᱹᱛᱤᱨ 199 ᱡᱚᱱᱟ ᱟᱨ ᱦᱟᱸᱰᱮ ᱱᱟᱰᱮ ᱛᱷᱩ ᱠᱷᱟᱨᱟᱜ ᱞᱟᱹᱜᱤᱫ ᱛᱮ ᱟᱨᱮ ᱡᱚᱱᱟ ᱠᱚ ᱜᱨᱮᱯᱛᱟᱨ ᱟᱠᱟᱫ ᱠᱚᱣᱟ᱾ ᱮᱭᱟᱭ ᱜᱚᱴᱟᱝ ᱜᱟᱹᱰᱤ ᱦᱚᱸᱠᱚ ᱟᱴᱚᱠ ᱟᱠᱟᱫᱟ᱾ ᱵᱟᱝ ᱨᱮᱦᱚᱸ ᱵᱟᱨ ᱪᱟᱸᱫᱚ ᱵᱚᱱᱫᱚ ᱛᱟᱦᱮᱱ ᱛᱟᱭᱚᱢ ᱫᱤᱞᱞᱤ ᱢᱩᱢᱵᱟᱭ ᱦᱤᱞᱳᱜ ᱛᱩᱨᱩᱭ ᱜᱚᱴᱟᱝ ᱱᱟᱜᱽᱨᱟ ᱠᱷᱚᱱᱟᱜ ᱠᱳᱞᱠᱟᱛᱟ ᱥᱚᱡᱷᱮ ᱩᱰᱟᱹᱱ ᱥᱟᱨᱵᱷᱟᱨ ᱪᱟᱹᱞᱩ ᱞᱟᱹᱜᱤᱫ ᱢᱚᱛ ᱮ ᱮᱢ ᱟᱠᱟᱫᱟ ᱯᱚᱪᱷᱤᱢ ᱵᱟᱝᱞᱟ ᱥᱚᱨᱠᱟᱨ᱾ ᱛᱚᱵᱮ ᱚᱱᱟ ᱛᱩᱨᱩᱭ ᱜᱚᱴᱟᱝ ᱱᱟᱜᱽᱨᱟ ᱠᱷᱚᱱᱟᱜ ᱦᱟᱯᱛᱟ ᱨᱮ ᱛᱤᱱᱟᱹᱜ ᱜᱟᱱ ᱩᱰᱟᱹᱱ ᱦᱮᱡ ᱥᱮᱱᱚᱜᱼᱟ, ᱚᱱᱟ ᱞᱟᱹᱭᱛᱮ ᱪᱮᱫ ᱦᱚᱸ ᱵᱟᱝ ᱜᱚᱴᱟᱣ ᱟᱠᱟᱱᱟ᱾ ᱯᱟᱨᱚᱢᱮᱱ ᱡᱩᱞᱟᱭ ᱪᱟᱸᱫᱚ ᱨᱮᱭᱟᱜ ᱮᱦᱚᱵ ᱥᱮᱱ ᱯᱚᱱᱚᱛ ᱯᱟᱦᱴᱟ ᱠᱷᱚᱱᱟᱜ ᱠᱮᱱᱫᱨᱚ ᱪᱤᱴᱷᱤ ᱮᱢ ᱠᱟᱛᱮ ᱛᱩᱨᱩᱭ ᱜᱚᱴᱟᱝ ᱱᱟᱜᱽᱨᱟ ᱠᱷᱚᱱᱟᱜ ᱠᱳᱞᱠᱟᱛᱟ ᱥᱚᱡᱷᱮ ᱩᱰᱟᱹᱱ ᱵᱚᱱᱫᱚ ᱛᱟᱦᱮᱱᱟ ᱢᱮᱱᱛᱮ ᱞᱟᱹᱭ ᱦᱩᱭ ᱟᱠᱟᱱᱟ᱾ ᱯᱚᱱᱚᱛ ᱨᱮᱭᱟᱜ ᱱᱮᱦᱚᱨ ᱢᱟᱱᱟᱣ ᱵᱟᱛᱟᱣ ᱠᱟᱛᱮ ᱠᱮᱱᱫᱨᱤᱭᱚ ᱥᱚᱨᱠᱟᱨ ᱫᱚ 6 ᱡᱩᱞᱟᱭ ᱠᱷᱚᱱᱟᱜ ᱚᱱᱟ ᱟᱹᱨᱤ ᱢᱟᱱᱟᱣ ᱵᱟᱛᱟᱣ ᱠᱮᱫᱟ᱾ ᱡᱟᱦᱟᱸ ᱛᱩᱨᱩᱭ ᱜᱚᱴᱟᱝ ᱱᱟᱜᱽᱨᱟ ᱠᱷᱚᱱᱟᱜ ᱩᱰᱟᱹᱱ ᱵᱚᱱᱫᱚ ᱛᱟᱦᱮᱸ ᱠᱟᱱᱟ, ᱚᱱᱟ ᱠᱚᱫᱚ ᱦᱩᱭᱩᱜ ᱠᱟᱱᱟ ᱫᱤᱞᱞᱤ, ᱢᱩᱢᱵᱟᱭ, ᱪᱮᱱᱱᱟᱭ, ᱟᱦᱢᱮᱫᱟᱵᱟᱫᱽ, ᱯᱩᱱᱮ ᱟᱨ ᱱᱟᱜᱽᱯᱩᱨ᱾ ᱚᱠᱥᱯᱷᱳᱨᱰ ᱨᱮᱭᱟᱜ ᱛᱮᱭᱟᱨ ᱠᱳᱨᱳᱱᱟ ᱵᱷᱮᱠᱥᱤᱱ ᱨᱮᱭᱟᱜ ᱠᱞᱤᱱᱤᱠᱟᱞ ᱴᱨᱟᱭᱟᱞ ᱨᱮᱭᱟᱜ ᱫᱚᱥᱟᱨ ᱠᱷᱮᱯ ᱨᱮ ᱪᱮᱱᱱᱟᱭ ᱟᱨ ᱯᱩᱱᱮ ᱨᱮ ᱮᱦᱚᱵ ᱟᱠᱟᱱᱟ᱾ ᱪᱮᱱᱱᱟᱭ ᱨᱮᱭᱟᱜ ᱧᱩᱢ ᱩᱨᱩᱢ ᱢᱮᱰᱤᱠᱮᱞ ᱠᱚᱞᱮᱡᱽ ᱨᱮ ᱚᱠᱥᱯᱷᱳᱨᱰ ᱨᱮᱭᱟᱜ ᱠᱳᱵᱷᱤᱥᱤᱞᱰ ᱵᱷᱮᱠᱥᱤᱱ ᱢᱟᱱᱣᱟ ᱦᱚᱲᱢᱚ ᱨᱮ ᱵᱤᱰᱟᱹᱣᱚᱜ ᱠᱟᱱᱟ᱾ ᱫᱤᱥᱚᱢ ᱨᱮᱭᱟᱜ ᱢᱳᱴ 17 ᱜᱚᱴᱟᱝ ᱡᱟᱭᱜᱟ ᱨᱮ ᱚᱠᱥᱯᱷᱳᱨᱰ ᱡᱮᱜᱮᱛ ᱵᱤᱨᱫᱟᱹᱜᱟᱲ ᱟᱨ ᱟᱥᱴᱨᱟᱡᱮᱱᱤᱠᱟ ᱠᱳᱢᱯᱟᱱᱤᱭᱟᱜ ᱛᱮᱭᱟᱨ ᱱᱚᱣᱟ ᱵᱷᱮᱠᱥᱤᱱ ᱨᱮᱭᱟᱜ ᱠᱞᱤᱱᱤᱠᱟᱞ ᱴᱨᱟᱭᱟᱞ ᱫᱚ ᱪᱟᱞᱟᱣ ᱦᱟᱛᱟᱲᱚᱜ ᱜᱮᱭᱟ᱾ ᱱᱚᱛᱮ ᱚᱱᱟ ᱵᱷᱮᱠᱥᱤᱱ ᱨᱮᱱ ᱵᱷᱟᱨᱚᱛᱤᱭᱚ ᱠᱳᱢᱯᱟᱱᱤ ᱤᱱᱥᱴᱤᱴᱤᱭᱩᱴ ᱨᱮᱱᱟᱜ ᱯᱩᱱᱮ ᱵᱷᱟᱨᱚᱛᱤ ᱵᱤᱫᱽᱫᱟᱯᱤᱴ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮ ᱦᱚᱞᱟ ᱜᱮ ᱵᱟᱨ ᱡᱚᱱᱟᱜ ᱦᱚᱲᱢᱚ ᱨᱮ ᱯᱚᱨᱤᱠᱠᱷᱟ ᱞᱟᱹᱜᱤᱫ ᱛᱮ ᱮᱢ ᱦᱩᱭ ᱟᱠᱟᱱᱟ᱾ ᱩᱱᱠᱤᱱ ᱫᱚᱠᱤᱱ ᱱᱟᱯᱟᱭ ᱜᱮᱭᱟ ᱢᱮᱱᱛᱮ ᱵᱟᱲᱟᱭ ᱧᱟᱢ ᱟᱠᱟᱱᱟ᱾ ᱢᱤᱫ ᱢᱟᱦᱟ ᱨᱮᱜᱮ ᱫᱤᱥᱚᱢ ᱨᱮ 9 ᱞᱟᱠᱷ ᱠᱷᱚᱱᱟᱜ ᱦᱚᱸ ᱰᱷᱮᱨ ᱦᱚᱲᱟᱜ ᱠᱳᱨᱳᱱᱟ ᱵᱤᱰᱟᱹᱣ ᱦᱩᱭ ᱟᱠᱟᱱᱟ᱾ ᱛᱮᱦᱮᱧ ᱥᱮᱛᱟᱜ ᱦᱟᱹᱵᱤᱡ ᱯᱟᱨᱚᱢᱮᱱ 24 ᱜᱷᱚᱱᱴᱟ ᱨᱮ 9,24,998 ᱡᱚᱱᱟᱜ ᱠᱳᱨᱳᱱᱟ ᱵᱤᱰᱟᱹᱣ ᱦᱩᱭ ᱟᱠᱟᱱᱟ᱾ ᱱᱮ ᱦᱟᱹᱵᱤᱡ ᱛᱮ ᱫᱤᱥᱚᱢ ᱡᱟᱠᱟᱛ ᱠᱳᱨᱳᱱᱟ ᱵᱤᱰᱟᱹᱣ ᱨᱮᱭᱟᱜ ᱞᱮᱠᱷᱟ 3 ᱠᱟᱨᱳᱲ 85 ᱞᱟᱠᱷ 76 ᱦᱟᱡᱟᱨ 500 10 ᱜᱚᱴᱟᱝ ᱡᱚᱱᱟ ᱴᱷᱮᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱠᱳᱵᱷᱤᱰ-19 ᱤᱫᱤ ᱠᱟᱛᱮ ᱥᱟᱶᱛᱟ ᱨᱮ ᱵᱮᱵᱟᱹᱲᱤᱡ ᱦᱩᱫᱤᱥ ᱟᱞᱚ ᱛᱟᱦᱮᱱ ᱢᱟ, ᱱᱚᱣᱟ ᱥᱟᱛᱟᱢ ᱵᱟᱵᱚᱛ ᱰᱟᱠᱛᱟᱨ ᱤᱢᱟᱱᱩᱭᱮᱞ ᱦᱟᱸᱥᱫᱟ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱽᱨᱚᱢ᱾ ᱥᱟᱱᱛᱟᱞᱤ ᱟᱠᱷᱲᱟ ᱨᱮ ᱛᱮᱦᱮᱧ ᱟᱨᱦᱚᱸ ᱢᱤᱫ ᱫᱷᱟᱣ ᱛᱮ ᱠᱳᱵᱷᱤᱰ-19 ᱤᱫᱤ ᱠᱟᱛᱮ ᱵᱚᱱ ᱜᱟᱞᱢᱟᱨᱟᱜᱼᱟ᱾ ᱱᱚᱣᱟ ᱠᱳᱵᱷᱤᱰ-19 ᱫᱚ ᱟᱨᱦᱚᱸ ᱱᱤᱭᱟᱹ ᱠᱚ ᱫᱤᱱ ᱵᱟᱹᱲᱛᱤᱜ ᱠᱟᱱᱟ, ᱚᱱᱟ ᱨᱮᱭᱟᱜ ᱠᱮᱥᱮᱥ ᱛᱤᱱᱟᱹᱜ ᱦᱤᱡᱩᱜ ᱠᱟᱱᱟ, ᱨᱩᱜᱤ ᱠᱚᱠᱚ ᱵᱟᱹᱲᱛᱤ ᱪᱟᱞᱟᱜ ᱠᱟᱱᱟ᱾ ᱟᱨ ᱤᱱᱟᱹ ᱛᱟᱞᱟᱛᱮ ᱢᱤᱫ ᱵᱟᱨ ᱱᱚᱝᱠᱟᱱ ᱠᱟᱛᱷᱟ ᱠᱚᱦᱚᱸ ᱧᱮᱞ ᱩᱨᱩᱢᱚᱜ ᱠᱟᱱᱟ ᱥᱮ ᱵᱟᱰᱟᱭᱚᱜ ᱠᱟᱱᱟ, ᱟᱸᱡᱚᱢᱚᱜ ᱠᱟᱱᱟ, ᱚᱠᱟ ᱫᱚ ᱵᱚᱱ ᱢᱮᱱ ᱞᱮᱠᱷᱟᱡ ᱟᱵᱚᱣᱟᱜ ᱚᱠᱟ ᱥᱟᱶᱛᱟ ᱡᱤᱭᱚᱱ ᱠᱟᱱ, ᱚᱱᱟ ᱞᱟᱹᱜᱤᱫ ᱟᱹᱰᱤ ᱵᱮᱥ ᱥᱮ ᱵᱷᱟᱜᱮ ᱫᱚ ᱵᱟᱝ ᱵᱩᱡᱷᱟᱹᱜ ᱠᱟᱱᱟ᱾ ᱟᱹᱰᱤ ᱥᱮᱫᱟᱭ ᱨᱮ ᱛᱤᱱᱨᱮ ᱢᱟᱨᱟᱝ ᱨᱳᱜᱽ ᱞᱮᱠᱟᱱᱟᱜ ᱠᱚ ᱟᱵᱚ ᱛᱟᱞᱟᱨᱮ ᱦᱩᱭᱩᱜ ᱠᱟᱱ ᱛᱟᱦᱮᱱ ᱡᱚᱠᱷᱮᱡ ᱫᱚ ᱱᱚᱣᱟ ᱜᱮᱠᱚ ᱢᱮᱱᱮᱫ ᱛᱟᱦᱮᱱᱟ, ᱚᱱᱟ ᱫᱚ ᱠᱟᱹᱭ ᱠᱟᱱᱟ ᱥᱮ ᱪᱮᱫ, ᱤᱥᱚᱨ ᱥᱮᱫ ᱠᱷᱚᱱ ᱡᱟᱦᱟᱱ ᱥᱟᱹᱡᱟᱹᱭ ᱠᱟᱱᱟ, ᱚᱱᱠᱟ ᱞᱮᱠᱟ ᱦᱩᱫᱤᱥᱚᱜ ᱠᱟᱱ ᱛᱟᱦᱮᱱᱟ᱾ ᱟᱫᱚ ᱱᱤᱛ ᱱᱚᱣᱟ ᱠᱳᱵᱷᱤᱰ-19 ᱤᱫᱤ ᱠᱟᱛᱮ ᱦᱚᱸ ᱛᱷᱚᱲᱟ ᱟᱵᱚ ᱛᱟᱞᱟᱨᱮ ᱱᱚᱝᱠᱟᱱᱟᱜ ᱦᱩᱫᱤᱥ ᱠᱚᱦᱚᱸ ᱡᱟᱱᱟᱢᱚᱜ ᱠᱟᱱᱟ ᱡᱮ ᱡᱟᱦᱟᱸᱭ ᱡᱩᱫᱤ ᱠᱳᱵᱷᱤᱰ-19 ᱦᱩᱭ ᱟᱫᱮ ᱠᱷᱟᱱ, ᱠᱳᱨᱳᱱᱟ ᱵᱷᱟᱭᱨᱟᱥ ᱚᱱᱟ ᱟᱡᱟᱨ ᱚᱱᱟ ᱦᱩᱭᱮᱱ ᱠᱷᱟᱡ ᱫᱚ ᱚᱱᱟ ᱫᱚ ᱡᱟᱦᱟᱸ ᱞᱮᱠᱟᱱ ᱡᱟᱦᱟᱱᱟᱜ ᱟᱹᱰᱤ ᱢᱟᱨᱟᱝ ᱜᱷᱟᱹᱴ ᱠᱟᱱᱟ᱾ ᱟᱨ ᱚᱱᱟ ᱞᱮᱠᱟᱜᱮ ᱚᱠᱚᱭ ᱦᱩᱭ ᱠᱟᱣᱫᱮ ᱩᱱᱤ ᱦᱚᱸᱵᱚᱱ ᱵᱮᱸᱜᱮᱫ ᱟᱭ ᱠᱟᱱᱟ ᱥᱮᱵᱚᱱ ᱵᱩᱡᱷᱟᱹᱣ ᱮᱫᱮ ᱠᱟᱱᱟ᱾ ᱤᱱᱟᱹ ᱥᱟᱶ ᱥᱟᱶᱛᱮ ᱜᱷᱟᱨᱚᱸᱡᱽ ᱨᱮᱱ ᱦᱚᱲ ᱠᱚ ᱥᱚᱸᱜᱮ ᱛᱮᱦᱚᱸ ᱚᱱᱠᱟ ᱜᱮᱵᱚᱱ ᱵᱮᱣᱦᱟᱨᱮᱫ ᱠᱟᱱᱟ᱾ ᱮᱠᱫᱚᱢ ᱱᱚᱝᱠᱟ ᱵᱩᱡᱷᱟᱹᱜ ᱠᱟᱱᱟ ᱡᱮ ᱩᱱᱠᱩ ᱫᱚ ᱵᱚᱞᱮ ᱥᱟᱶᱛᱟ ᱠᱷᱚᱡ ᱥᱮ ᱥᱚᱢᱟᱡᱽ ᱠᱷᱚᱡ ᱫᱚ ᱮᱠᱫᱚᱢ ᱵᱟᱦᱨᱮ ᱜᱤᱰᱤ ᱠᱮᱠᱚ ᱞᱮᱠᱟ᱾ ᱟᱫᱚ ᱪᱮᱫ ᱠᱚ ᱤᱭᱟᱹᱛᱮ ᱱᱚᱝᱠᱟᱱᱟᱜ ᱫᱚ ᱦᱩᱭᱩᱜ ᱠᱟᱱᱟ, ᱪᱮᱫ ᱠᱚ ᱠᱟᱨᱚᱱ ᱠᱟᱱᱟ ᱱᱚᱣᱟ ᱞᱟᱹᱜᱤᱫ, ᱟᱨ ᱱᱚᱣᱟ ᱫᱚ ᱪᱮᱫᱟᱜ ᱟᱵᱚ ᱛᱟᱞᱟᱨᱮ ᱵᱟᱝ ᱦᱩᱭᱩᱜ ᱡᱟᱹᱨᱩᱲ? ᱴᱷᱤᱠ ᱜᱮᱭᱟ, ᱚᱱᱟ ᱢᱤᱫᱴᱮᱱ ᱟᱹᱰᱤ ᱵᱚᱛᱚᱨᱟᱱᱟᱜ ᱟᱡᱟᱨ ᱠᱟᱱᱟ, ᱚᱠᱟ ᱞᱟᱹᱜᱤᱫ ᱛᱮ ᱡᱟᱦᱟᱱ ᱵᱷᱮᱠᱥᱤᱱ ᱵᱟᱹᱱᱩᱜᱼᱟ, ᱨᱟᱱ ᱵᱟᱹᱱᱩᱜᱼᱟ᱾ ᱢᱮᱱᱠᱷᱟᱱ ᱮᱱ ᱨᱮᱦᱚᱸ ᱚᱱᱟ ᱤᱫᱤ ᱠᱟᱛᱮ ᱟᱵᱚ ᱛᱟᱞᱟᱨᱮ ᱵᱷᱮᱜᱟᱨᱚᱜ ᱥᱮ ᱵᱷᱮᱯᱮᱜᱮᱫᱚᱜ ᱞᱮᱠᱟᱱ ᱠᱟᱛᱷᱟ ᱠᱚᱫᱚ ᱵᱟᱝ ᱦᱩᱭᱩᱜ ᱡᱟᱹᱨᱩᱲ᱾ ᱱᱚᱣᱟ ᱠᱚ ᱢᱤᱫ ᱵᱟᱨ ᱠᱟᱛᱷᱟ, ᱟᱹᱰᱤ ᱞᱟᱹᱠᱛᱤ ᱠᱟᱛᱷᱟ, ᱡᱟᱹᱨᱩᱲ ᱠᱟᱛᱷᱟ, ᱡᱚᱥ ᱠᱟᱛᱷᱟ ᱠᱚ ᱞᱟᱹᱭ ᱟᱵᱚᱱ ᱞᱟᱹᱜᱤᱫ ᱟᱵᱚ ᱥᱟᱶᱛᱮ ᱛᱮᱦᱮᱧ ᱢᱮᱱᱟᱭᱟ ᱰᱚᱠᱴᱚᱨ ᱮᱢᱟᱱᱩᱭᱮᱞ ᱦᱟᱸᱥᱫᱟ᱾ ᱰᱚᱠᱴᱚᱨ, ᱟᱹᱰᱤ ᱜᱩᱱ ᱢᱟᱱᱟᱣ ᱡᱚᱦᱟᱨ ᱱᱚᱣᱟ ᱯᱨᱳᱜᱨᱟᱢ ᱨᱮ ᱞᱟᱹᱜᱤᱫ ᱥᱮ ᱱᱚᱣᱟ ᱥᱟᱛᱟᱢ ᱪᱮᱛᱟᱱ ᱛᱮ ᱜᱟᱞᱢᱟᱨᱟᱣ ᱞᱟᱹᱜᱤᱫ, ᱞᱟᱹᱭ ᱟᱵᱚᱱ ᱞᱟᱹᱜᱤᱫ ᱥᱚᱢᱚᱭᱮᱢ ᱮᱢ ᱟᱠᱟᱱᱟ᱾ ᱟᱹᱰᱤ ᱡᱚᱦᱟᱨ ᱜᱮ᱾ ᱡᱚᱦᱟᱨ, ᱡᱚᱦᱟᱨ᱾ ᱟᱫᱚ ᱠᱳᱵᱷᱤᱰ-19 ᱥᱴᱤᱜᱢᱟ ᱥᱮ ᱢᱤᱥᱤᱱᱯᱷᱚᱨᱢᱮᱥᱚᱱ ᱚᱱᱠᱟᱱ ᱞᱮᱠᱟᱱᱟᱜ ᱠᱟᱛᱷᱟ ᱠᱚ ᱱᱤᱛᱚᱜ ᱥᱟᱢᱟᱝ ᱦᱤᱡᱩᱜ ᱠᱟᱱᱟ, ᱵᱚᱱ ᱧᱮᱞ ᱫᱟᱨᱟᱢ ᱮᱫᱟ ᱥᱮᱵᱚᱱ ᱵᱩᱡᱷᱟᱹᱣ ᱟᱴᱠᱟᱨ ᱮᱫᱟ᱾ ᱟᱫᱚ ᱯᱟᱹᱦᱤᱞ ᱨᱮᱫᱚ ᱱᱚᱣᱟ ᱠᱚ ᱵᱟᱵᱚᱫ ᱛᱮ ᱞᱟᱹᱭ ᱢᱮ, ᱱᱚᱣᱟ ᱠᱚᱫᱚ ᱟᱵᱚ ᱛᱟᱞᱟᱨᱮ ᱪᱮᱫᱟᱜ ᱱᱚᱝᱠᱟᱱᱟᱜ ᱠᱚᱫᱚ ᱧᱮᱞᱚᱜᱚᱜ ᱠᱟᱱᱟ? ᱦᱮᱸ, ᱱᱚᱣᱟ ᱠᱳᱵᱷᱤᱰ-19 ᱚᱠᱟ ᱟᱡᱟᱨ ᱦᱩᱭ ᱠᱟᱱᱟ, ᱯᱟᱥᱱᱟᱣ ᱠᱟᱱᱟ, ᱯᱮᱱᱰᱮᱢᱤᱠ ᱚᱠᱟ ᱦᱩᱭ ᱠᱟᱱᱟ, ᱱᱚᱣᱟ ᱵᱟᱵᱚᱛ ᱨᱮᱫᱚ ᱱᱚᱣᱟ ᱞᱟᱦᱟ ᱨᱮᱦᱚᱸ ᱵᱟᱨ ᱯᱮ ᱫᱷᱟᱣ ᱵᱚᱱ ᱜᱟᱞᱢᱟᱨᱟᱣ ᱟᱠᱟᱫ ᱜᱮᱭᱟ᱾ ᱢᱮᱱᱠᱷᱟᱱ ᱱᱤᱛᱚᱜ ᱱᱚᱣᱟ ᱵᱚᱱ ᱧᱮᱞ ᱤᱫᱤᱭᱮᱫᱟ ᱡᱮ ᱵᱟᱹᱭ ᱵᱟᱹᱭᱛᱮ ᱟᱨᱦᱚᱸ ᱯᱷᱟᱭᱞᱟᱣ ᱪᱟᱞᱟᱜ ᱠᱟᱱᱟ ᱥᱮ ᱯᱟᱥᱱᱟᱣ ᱪᱟᱞᱟᱜ ᱠᱟᱱᱟ᱾ ᱦᱮᱸ, ᱟᱨ ᱫᱤᱥᱚᱢ ᱨᱮ, ᱫᱤᱥᱚᱢ ᱵᱟᱨᱦᱮ ᱫᱤᱥᱚᱢ ᱨᱮ, ᱡᱚᱛᱚ ᱡᱟᱭᱜᱟ ᱨᱮᱜᱮ ᱱᱚᱣᱟ ᱨᱮᱭᱟᱜ ᱢᱟᱛᱨᱟ ᱫᱚ ᱰᱷᱮᱨ ᱪᱟᱞᱟᱜ ᱠᱟᱱᱟ᱾ ᱥᱮ ᱦᱚᱲ ᱵᱚᱞᱮ ᱤᱱᱯᱷᱮᱠᱥᱚᱱ ᱚᱠᱟᱴᱟᱜ, ᱚᱱᱟ ᱫᱚ ᱩᱱᱟᱹᱜ ᱜᱮ ᱵᱟᱹᱲᱛᱤ ᱯᱟᱥᱱᱟᱣ ᱪᱟᱞᱟᱜ ᱠᱟᱱᱟ᱾ ᱟᱨ ᱱᱚᱣᱟ ᱤᱱᱯᱷᱮᱠᱥᱚᱱ ᱯᱟᱥᱱᱟᱣ ᱛᱩᱞᱩᱡ, ᱢᱮᱛᱟᱜ ᱢᱮ, ᱚᱠᱟ ᱤᱱᱯᱷᱮᱠᱥᱚᱱ ᱯᱟᱥᱱᱟᱜ ᱠᱟᱱᱟ, ᱱᱚᱣᱟ ᱯᱟᱥᱱᱟᱣ ᱵᱟᱹᱲᱛᱤ, ᱢᱟᱱᱮ ᱯᱟᱹᱪᱷᱞᱟᱹ ᱨᱮᱦᱚᱸ ᱟᱵᱚᱣᱟᱜ ᱚᱠᱟ ᱠᱚ ᱵᱚᱞᱮ ᱵᱮᱥᱚᱱᱛᱚᱨ ᱥᱮ ᱵᱮᱫᱷᱮᱭᱟᱱ, ᱚᱱᱠᱟᱱᱟᱜ ᱢᱤᱫ ᱵᱟᱨ ᱦᱩᱭᱩᱜ ᱠᱟᱱᱟ᱾ ᱥᱮ ᱢᱤᱫ ᱵᱟᱨ ᱫᱚ ᱵᱟᱹᱧ ᱢᱮᱱᱟ, ᱵᱟᱹᱲᱛᱤ ᱠᱟᱭ ᱛᱮᱜᱮ ᱦᱩᱭᱩᱜ ᱠᱟᱱᱟ, ᱵᱤᱥᱮᱥ ᱠᱟᱭᱛᱮ ᱟᱵᱚ ᱱᱚᱣᱟ ᱤᱱᱰᱤᱭᱟ ᱨᱮ᱾ ᱪᱮᱫᱟᱜ ᱡᱮ ᱱᱚᱰᱮ ᱫᱚ ᱥᱚᱨᱠᱟᱨ ᱟᱭᱢᱟ ᱞᱮᱠᱟᱱᱟᱜ ᱯᱚᱱᱛᱷᱟ ᱜᱮ ᱟᱯᱱᱟᱨ ᱮᱫᱟ ᱟᱵᱚ ᱥᱚᱱᱛᱚᱨ ᱵᱚᱱ ᱞᱟᱹᱜᱤᱫ, ᱟᱵᱚ ᱚᱱᱟ ᱠᱷᱚᱡ ᱪᱤᱠᱟᱛᱮ ᱥᱟᱦᱟᱲ ᱵᱚᱱ ᱛᱟᱦᱮᱸ ᱫᱟᱲᱮᱭᱟᱜᱼᱟ, ᱚᱱᱟ ᱠᱚ ᱵᱟᱵᱚᱛ ᱨᱮ ᱟᱭᱢᱟ ᱞᱮᱠᱟᱱ ᱯᱞᱮᱱ ᱯᱨᱳᱜᱨᱟᱢ ᱜᱮ ᱵᱮᱱᱟᱣ ᱮᱫᱟ ᱟᱨ ᱚᱱᱟ ᱟᱵᱚ ᱯᱟᱵᱽᱞᱤᱠ ᱴᱷᱮᱱ ᱮ ᱥᱚᱫᱚᱨ ᱮᱫᱟ᱾ ᱢᱮᱱᱠᱷᱟᱱ ᱡᱟᱦᱟᱸ ᱵᱟᱝ ᱡᱟᱦᱟᱸ ᱨᱮ ᱟᱵᱚ ᱛᱤᱱᱟᱹᱜ ᱥᱤᱴᱤᱡᱮᱱ ᱢᱮᱱᱟᱜ ᱵᱚᱱᱟ ᱥᱮ ᱛᱤᱱᱟᱹᱜ ᱯᱟᱵᱽᱞᱤᱠ ᱢᱮᱱᱟᱜ ᱵᱚᱱᱟ, ᱵᱟᱹᱲᱛᱤ ᱠᱟᱭ ᱦᱚᱲ ᱜᱮ ᱵᱚᱞᱮ ᱚᱱᱟ ᱢᱟᱱᱟᱣ ᱵᱟᱛᱟᱣ ᱥᱮ ᱚᱱᱟ ᱯᱷᱚᱞᱳ ᱫᱚ ᱡᱟᱦᱟᱸ ᱵᱟᱝ ᱡᱟᱦᱟᱸ ᱨᱮ ᱟᱵᱚ ᱴᱷᱮᱡ ᱛᱷᱚᱲᱟ ᱜᱷᱟᱹᱴᱛᱤ ᱦᱩᱭᱩᱜ ᱠᱟᱱᱟ᱾ ᱢᱮᱛᱟᱜ ᱢᱮ ᱵᱟᱵᱚᱱ ᱢᱟᱱᱟᱣ ᱮᱫᱟ᱾ ᱦᱮᱸ, ᱡᱮᱢᱚᱱ ᱞᱮᱠᱟ ᱡᱮ ᱥᱚᱨᱠᱟᱨᱮ ᱢᱮᱱᱫᱟ ᱡᱮ ᱢᱟᱥᱠ ᱵᱮᱜᱚᱨ ᱦᱚᱨᱚᱜ ᱛᱮᱫᱚ ᱟᱞᱚᱯᱮ ᱩᱰᱩᱠᱚᱜᱼᱟ᱾ ᱮᱱᱛᱮ ᱱᱚᱣᱟ ᱨᱮᱭᱟᱜ ᱚᱠᱟ ᱴᱨᱟᱱᱥᱢᱤᱥᱚᱱ ᱠᱟᱱᱟ, ᱚᱠᱟ ᱯᱟᱥᱱᱟᱣ ᱨᱮᱭᱟᱜ ᱚᱠᱟ ᱫᱷᱟᱸᱪ ᱠᱟᱱᱟ, ᱚᱱᱟ ᱫᱚ ᱱᱚᱜᱼᱚᱭ ᱠᱷᱩᱜ ᱢᱟᱸᱫᱟ ᱟᱹᱪᱷᱤᱢ, ᱱᱚᱜᱼᱚᱭ ᱱᱚᱣᱟ ᱠᱚᱨᱮ ᱠᱷᱚᱱ ᱜᱮ ᱚᱱᱟ ᱫᱚ ᱯᱟᱥᱱᱟᱜᱼᱟ᱾ ᱟᱫᱚ ᱚᱱᱟᱛᱮ ᱢᱟᱥᱠ ᱦᱚᱨᱚᱜ ᱫᱚᱭ ᱢᱮᱛᱟ ᱵᱚᱱ ᱠᱟᱱᱟ, ᱢᱮᱱᱠᱷᱟᱱ ᱡᱟᱦᱟᱸ ᱵᱟᱝ ᱡᱟᱦᱟᱸ ᱡᱟᱭᱜᱟ ᱨᱮ ᱟᱵᱚ ᱚᱱᱟ ᱵᱟᱵᱚᱱ ᱢᱟᱱᱟᱣ ᱵᱟᱛᱟᱣ ᱮᱫᱟ᱾ ᱦᱮᱸ, ᱟᱫᱚ ᱱᱚᱣᱟ ᱢᱤᱫᱴᱮᱱ ᱟᱹᱰᱤ ᱢᱟᱨᱟᱝ ᱟᱵᱚᱣᱟᱜ ᱢᱤᱫᱴᱮᱱ ᱜᱷᱟᱹᱴᱛᱤ ᱠᱟᱱᱟ᱾ ᱦᱮᱸ, ᱥᱮ ᱱᱚᱣᱟ ᱢᱤᱫᱴᱮᱱ ᱵᱷᱩᱞᱟᱜ ᱥᱟᱶᱛᱮ ᱛᱤ ᱥᱟᱵᱩᱱᱚᱜ ᱮ ᱢᱮᱛᱟ ᱵᱚᱱ ᱠᱟᱱᱟ, ᱥᱮ ᱥᱮᱱᱤᱴᱟᱭᱡᱟᱨ ᱞᱟᱜᱟᱣ ᱮ ᱢᱮᱛᱟ ᱵᱚᱱ ᱠᱟᱱᱟ, ᱥᱟᱯᱷᱟ ᱥᱟᱹᱯᱷᱤ ᱛᱟᱦᱮᱱ ᱮ ᱢᱮᱛᱟ ᱵᱚᱱ ᱠᱟᱱᱟ᱾ ᱦᱮᱸ, ᱢᱮᱱᱠᱷᱟᱱ ᱚᱱᱟ ᱠᱚᱦᱚᱸ ᱵᱚᱞᱮ ᱡᱟᱦᱟᱸ ᱵᱟᱝ ᱡᱟᱦᱟᱸ ᱨᱮ ᱟᱵᱚ ᱵᱚᱱ ᱢᱤᱥᱴᱮᱠ ᱮᱫᱟ, ᱢᱮᱛᱟᱜ ᱢᱮ ᱚᱱᱟ ᱵᱟᱵᱚᱱ ᱢᱟᱱᱟᱣ ᱮᱫᱟ, ᱦᱮᱸ᱾ ᱥᱮ ᱵᱟᱵᱚᱱ ᱵᱟᱛᱟᱣ ᱮᱫᱟ᱾ ᱟᱫᱚ ᱱᱚᱣᱟ ᱞᱮᱠᱟᱨᱮ ᱡᱮᱢᱚᱱ ᱠᱟᱱᱟ ᱯᱷᱟᱨᱟᱠ, ᱛᱷᱚᱲᱟ ᱜᱟᱱ ᱰᱤᱥᱴᱮᱱᱥ ᱢᱮᱱᱴᱮᱱ᱾ ᱦᱮᱸ, ᱱᱚᱜᱼᱚᱭ ᱱᱚᱣᱟ ᱰᱤᱥᱴᱮᱱᱥ ᱢᱮᱱᱴᱮᱱ, ᱦᱮᱸ, ᱛᱷᱚᱲᱟ ᱯᱷᱟᱨᱟᱠ ᱯᱷᱟᱨᱟᱠ ᱛᱟᱦᱮᱱ, ᱱᱚᱣᱟ ᱠᱚᱦᱚᱸ ᱵᱟᱵᱚᱱ ᱢᱟᱱᱟᱣ ᱵᱟᱛᱟᱣ ᱮᱫᱟ᱾ ᱟᱫᱚ ᱱᱚᱣᱟ ᱞᱮᱠᱟᱨᱮ ᱵᱟᱹᱭ ᱵᱟᱹᱭ ᱛᱮ ᱱᱚᱣᱟ ᱨᱳᱜᱽ ᱥᱮ ᱱᱚᱣᱟ ᱟᱡᱟᱨ ᱫᱚ ᱟᱨᱦᱚᱸ ᱟᱵᱚ ᱛᱟᱞᱟᱨᱮ, ᱟᱵᱚ ᱥᱚᱢᱟᱡᱽ ᱛᱟᱞᱟᱨᱮ ᱯᱟᱥᱱᱟᱣ ᱪᱟᱞᱟᱜ ᱠᱟᱱᱟ᱾ ᱟᱨ ᱚᱱᱟ ᱠᱚ ᱠᱷᱟᱹᱛᱤᱨ ᱛᱮ ᱢᱤᱫᱴᱮᱡ ᱢᱮᱱᱟᱜᱼᱟ, ᱢᱟᱱᱮ ᱟᱵᱚ ᱫᱚᱵᱚᱱ SMS ᱛᱚ, SMS ᱟᱵᱚᱱ, ᱢᱮᱱᱠᱷᱟᱱ SMS ᱨᱮᱭᱟᱜ ᱱᱚᱰᱮ ᱫᱚ ᱟᱞᱮ ᱦᱚᱸ ᱞᱮ ᱞᱟᱹᱭ ᱵᱟᱲᱟ ᱟᱠᱚ ᱠᱟᱱᱟ ᱦᱚᱥᱯᱤᱴᱟᱞ ᱠᱚᱨᱮ, ᱥᱮ ᱞᱮ ᱜᱟᱞᱢᱟᱨᱟᱣ, SMS ᱫᱚ ᱯᱮᱭᱟᱴᱟ, ᱢᱟᱱᱮ SMS ᱫᱚ ᱱᱚᱣᱟ ᱥᱳᱥᱟᱞ ᱰᱤᱥᱴᱮᱱᱥ ᱴᱷᱮᱱ ᱢᱤᱫᱴᱮᱡ S ᱫᱚ᱾ ᱢᱮᱛᱟᱜ ᱢᱮ ᱟᱵᱚ ᱯᱷᱟᱨᱟᱠ ᱯᱷᱟᱨᱟᱠ ᱵᱚᱱ ᱛᱟᱦᱮᱱᱟ, ᱛᱤᱱᱟᱹᱜ ᱦᱩᱭ ᱫᱟᱲᱮᱭᱟᱜᱼᱟ, ᱦᱮᱸ, ᱯᱷᱟᱨᱟᱠ ᱵᱚᱱ, ᱚᱱᱟ ᱵᱚᱱ ᱢᱮᱱᱴᱮᱱᱟ, ᱛᱟᱦᱮᱱᱟ᱾ ᱟᱨ ᱢᱟᱥᱠ ᱮᱢ ᱫᱚ ᱢᱤᱫᱴᱮᱱ ᱢᱟᱥᱠ ᱵᱚᱱ ᱵᱮᱣᱦᱟᱨᱟ, ᱢᱟᱥᱠ ᱵᱮᱜᱚᱨ ᱛᱮᱫᱚ ᱡᱮᱢᱚᱱ ᱟᱞᱚᱵᱚᱱ ᱫᱟᱬᱟ ᱵᱟᱲᱟᱭ, ᱥᱮ ᱯᱟᱵᱽᱞᱤᱠ ᱯᱞᱮᱥ ᱨᱮ ᱡᱮᱢᱚᱱ ᱟᱞᱚᱵᱚᱱ ᱪᱟᱞᱟᱜ, ᱦᱚᱲ ᱡᱟᱦᱟᱱᱟᱜ ᱥᱚᱵᱷᱟ ᱥᱮ ᱚᱱᱠᱟᱱᱟᱜ ᱤᱭᱟᱹ ᱠᱚᱨᱮ, ᱡᱟᱨᱣᱟᱜ ᱠᱚᱨᱮ᱾ ᱟᱨ ᱢᱤᱫᱴᱮᱡ ᱫᱚ ᱚᱱᱟ ᱥᱮᱱᱤᱴᱟᱭᱡᱮᱥᱚᱱ, ᱛᱤ ᱡᱮᱢᱚᱱ ᱵᱚᱱ ᱥᱮᱱᱤᱴᱟᱭᱤᱡᱽ ᱛᱟᱵᱚᱱ, ᱚᱱᱠᱟᱱᱟᱜ ᱥᱮᱱᱤᱴᱟᱭᱡᱟᱨ ᱵᱟᱝ ᱛᱟᱦᱮᱱ ᱨᱮᱦᱚᱸ ᱥᱟᱵᱚᱱ ᱛᱮᱵᱚᱱ ᱟᱹᱨᱩᱵᱚᱜᱼᱟ, ᱦᱮᱸ, ᱥᱮ ᱥᱟᱯᱷᱟ ᱥᱟᱹᱯᱷᱤ ᱵᱚᱱ ᱛᱟᱦᱮᱱᱟ᱾ ᱢᱮᱱᱠᱷᱟᱱ ᱱᱚᱣᱟ ᱯᱮᱭᱟ ᱡᱟᱭᱜᱟ ᱨᱮ ᱡᱟᱦᱟᱸ ᱵᱟᱝ ᱡᱟᱦᱟᱸ ᱨᱮ ᱢᱤᱫᱴᱮᱱ ᱟᱵᱚᱣᱟᱜ ᱵᱷᱩᱞ ᱟᱨ ᱜᱷᱟᱹᱴᱛᱤ ᱦᱩᱭᱩᱜ ᱠᱟᱱᱟ᱾ ᱟᱨ ᱱᱚᱣᱟ ᱠᱟᱱ ᱜᱮ ᱟᱹᱰᱤ ᱢᱟᱨᱟᱝ ᱠᱟᱨᱚᱱ, ᱚᱠᱟᱴᱟᱜ ᱫᱚ ᱛᱤᱦᱤᱧ ᱱᱚᱣᱟ ᱟᱵᱚ ᱫᱤᱥᱚᱢ ᱨᱮ ᱥᱟᱶᱛᱮ ᱵᱟᱦᱨᱮ ᱫᱤᱥᱚᱢ ᱨᱮᱦᱚᱸ ᱟᱹᱰᱤ ᱵᱮᱯᱚᱠ ᱟᱠᱟᱨ ᱛᱮ, ᱢᱟᱱᱮ ᱢᱮᱛᱟᱜ ᱢᱮ ᱟᱹᱰᱤ ᱢᱟᱨᱟᱝ ᱛᱮ ᱱᱚᱣᱟ ᱫᱚ ᱯᱷᱟᱭᱞᱟᱜ ᱠᱟᱱᱟ᱾ ᱟᱨ ᱢᱤᱫᱴᱮᱱ ᱵᱚᱛᱚᱨᱟᱱᱟᱜ ᱟᱵᱚ ᱥᱟᱢᱟᱝ ᱨᱮ ᱢᱤᱫᱴᱮᱱ ᱚᱵᱚᱥᱛᱷᱟ ᱥᱮ ᱯᱚᱨᱤᱥᱛᱷᱤᱛᱤ ᱵᱮᱱᱟᱜ ᱠᱟᱱᱟ᱾ ᱵᱮᱱᱟᱜ ᱠᱟᱱᱟ, ᱦᱮᱸ, ᱱᱚᱜᱼᱚᱭ ᱱᱚᱝᱠᱟᱱᱟᱜ ᱠᱟᱱᱟ᱾ ᱟᱫᱚ ᱱᱚᱣᱟ ᱥᱚᱸᱜᱮ ᱥᱚᱸᱜᱮ ᱛᱮ ᱱᱚᱣᱟ ᱦᱚᱸ ᱱᱤᱛᱚᱜ ᱫᱚ ᱧᱮᱞᱚᱜᱚᱜ ᱠᱟᱱᱟ ᱡᱮ ᱡᱟᱦᱟᱸᱭ ᱡᱩᱫᱤ ᱠᱳᱵᱷᱤᱰ-19 ᱵᱚᱞᱮ ᱚᱱᱟᱨᱮ ᱯᱚᱡᱤᱴᱤᱵᱷ ᱮ ᱧᱟᱢ ᱮᱱ ᱠᱷᱟᱱ, ᱩᱱᱤ ᱥᱟᱶᱛᱮ ᱵᱚᱞᱮ ᱦᱚᱲ ᱠᱚᱣᱟᱜ ᱵᱮᱣᱦᱟᱨ ᱫᱚ ᱮᱠᱟᱞ ᱛᱮᱜᱮ ᱵᱚᱫᱚᱞᱚᱜ ᱠᱟᱱᱟ᱾ ᱤᱱᱟᱹ ᱦᱚᱲ ᱥᱚᱸᱜᱮ ᱜᱮ ᱤᱱᱟᱹ ᱞᱟᱦᱟ ᱫᱚ ᱟᱹᱰᱤ ᱵᱮᱥᱮ ᱨᱚᱲ ᱞᱟᱸᱫᱟᱭᱟᱭ ᱥᱮ ᱡᱟᱦᱟᱸ ᱞᱮᱠᱟᱱᱟᱜ ᱜᱮ ᱢᱚᱡᱽ ᱵᱮᱵᱚᱦᱟᱨ ᱛᱟᱦᱮᱱᱟ᱾ ᱢᱮᱱᱠᱷᱟᱱ ᱱᱚᱣᱟ ᱵᱟᱰᱟᱭ ᱞᱮᱱ ᱠᱷᱟᱡ ᱜᱮ ᱡᱮ ᱱᱩᱭ ᱫᱚᱭ ᱯᱚᱡᱤᱴᱤᱵᱷ ᱮᱱᱟ, ᱟᱫᱚ ᱛᱚᱵᱮ ᱩᱱᱤ ᱥᱚᱸᱜᱮ ᱫᱚ ᱮᱠᱫᱚᱢ ᱩᱱᱤ ᱫᱚ ᱵᱚᱞᱮ ᱪᱮᱫ ᱠᱚ ᱢᱮᱱᱟ, ᱵᱚᱞᱮ ᱵᱤᱴᱞᱟᱹ ᱦᱟ ᱞᱮᱠᱟ ᱚᱱᱮ ᱚᱱᱠᱟ ᱵᱮᱣᱦᱟᱨᱮ ᱧᱟᱢ ᱮᱫᱟ᱾ ᱟᱫᱚ ᱱᱚᱣᱟ ᱠᱚ ᱵᱮᱣᱦᱟᱨ ᱫᱚ ᱮᱱᱛᱮᱫ ᱛᱤᱱᱟᱹᱜ ᱦᱟᱹᱵᱤᱡ ᱦᱩᱭᱩᱜ? ᱦᱮᱸ, ᱱᱚᱣᱟ ᱫᱚ ᱟᱹᱰᱤ ᱢᱤᱫᱴᱮᱱ ᱵᱚᱛᱚᱨ ᱨᱮᱱᱟᱜ ᱠᱟᱛᱷᱟ ᱠᱟᱱ ᱜᱮᱭᱟ᱾ ᱦᱮᱸ᱾ ᱱᱚᱣᱟ ᱯᱟᱥᱱᱟᱣ, ᱚᱠᱟ ᱯᱟᱥᱱᱟᱜ ᱠᱟᱱᱟ, ᱥᱮ ᱢᱤᱫ ᱦᱚᱲ ᱢᱟᱱ ᱞᱮ ᱧᱟᱢ ᱟᱠᱟᱫᱮᱭᱟ, ᱦᱮᱸ, ᱥᱮ ᱩᱱᱤ ᱵᱷᱟᱭᱨᱟᱥ ᱛᱮᱭ ᱟᱴᱟᱠ ᱟᱠᱟᱱᱟ, ᱵᱷᱟᱭᱨᱟᱥ ᱚᱱᱟ ᱨᱳᱜᱽ ᱩᱱᱤ ᱨᱮ ᱵᱚᱞᱚ ᱟᱠᱟᱱᱟ, ᱦᱮᱸ, ᱛᱚᱵᱮ ᱠᱷᱟᱡ ᱫᱚ ᱚᱱᱟ ᱫᱚ ᱛᱤᱥ ᱦᱚᱸ ᱩᱱᱤᱭᱟᱜ ᱵᱷᱩᱞ ᱫᱚ ᱵᱟᱝ ᱠᱟᱱᱟ᱾ ᱦᱮᱸ, ᱟᱭᱟᱜ ᱵᱷᱩᱞ ᱥᱮ ᱟᱭᱟᱜ ᱫᱳᱥ ᱫᱚ ᱡᱮᱢᱚᱱ ᱟᱞᱚᱵᱚᱱ ᱞᱮᱠᱷᱟᱭ᱾ ᱟᱨ ᱚᱱᱟ ᱞᱮᱠᱟᱛᱮ ᱩᱱᱤ ᱫᱚ ᱚᱱᱠᱟ ᱫᱚ ᱡᱮᱢᱚᱱ ᱟᱞᱚ ᱩᱱᱤ ᱥᱚᱸᱜᱮ ᱫᱚᱵᱚᱱ ᱵᱮᱣᱦᱟᱨ᱾ ᱮᱱᱛᱮᱫ ᱱᱚᱣᱟ ᱛᱮᱫᱚ ᱢᱤᱫᱴᱮᱡ ᱦᱩᱭᱩᱜ ᱠᱟᱱᱟ, ᱟᱫᱚᱢ ᱵᱚᱱ ᱧᱮᱞᱟ ᱡᱮ ᱟᱫᱚᱢ ᱟᱫᱚᱢ ᱡᱟᱭᱜᱟ ᱨᱮ ᱚᱠᱚᱭ ᱧᱟᱢ ᱟᱠᱟᱫ ᱠᱚᱣᱟ, ᱩᱱᱠᱩ ᱫᱚ ᱦᱟᱱᱮ ᱟᱹᱰᱤ ᱯᱷᱟᱨᱟᱠ ᱨᱮ, ᱥᱮ ᱟᱹᱛᱩ ᱵᱟᱠᱚ ᱵᱚᱞᱚ ᱦᱚᱪᱚ ᱟᱠᱚ ᱠᱟᱱᱟ, ᱥᱮ ᱚᱲᱟᱜ ᱵᱟᱠᱚ ᱵᱚᱞᱚ ᱦᱚᱪᱚ ᱟᱠᱚ ᱠᱟᱱᱟ, ᱥᱮ ᱡᱚᱢ ᱧᱩ ᱨᱮ ᱩᱱᱠᱩᱣᱟᱜ ᱚᱱᱠᱟᱱᱟᱜ ᱢᱤᱫᱴᱮᱱ ᱵᱷᱮᱜᱟᱨ ᱯᱷᱟᱨᱟᱠ, ᱦᱮᱸ, ᱥᱮ ᱨᱚᱲ ᱞᱟᱸᱫᱟ, ᱥᱮ ᱵᱚᱞᱮ ᱢᱤᱫᱴᱮᱡ, ᱦᱮᱸ, ᱮᱴᱟᱜ ᱱᱚᱡᱚᱨ ᱛᱮᱵᱚᱱ ᱧᱮᱞᱮᱫ ᱠᱚᱣᱟ᱾ ᱮᱱ ᱠᱟᱛᱷᱟᱭ ᱛᱤᱱᱟᱹᱜ ᱢᱟᱨᱟᱝ ᱪᱚ ᱩᱱᱤ ᱫᱚᱭ ᱯᱟᱯ ᱟᱠᱟᱫᱟ ᱥᱮ ᱵᱷᱩᱞ ᱟᱠᱟᱫᱟ᱾ ᱢᱮᱱᱠᱷᱟᱱ ᱱᱚᱣᱟ ᱫᱚ ᱚᱱᱠᱟᱱᱟᱜ ᱫᱚ ᱵᱟᱝ ᱠᱟᱱᱟ᱾ ᱦᱮᱸ, ᱱᱚᱣᱟ ᱫᱚ ᱡᱩᱫᱤ ᱟᱵᱚ ᱴᱷᱤᱠ ᱴᱷᱟᱠ ᱴᱨᱤᱴᱢᱮᱱᱴ ᱨᱮᱵᱚᱱ ᱛᱟᱦᱮᱱᱟ, ᱥᱮ ᱴᱷᱤᱠ ᱴᱷᱟᱠ ᱚᱠᱟ ᱠᱚ ᱯᱚᱱᱛᱷᱟ ᱟᱯᱱᱟᱨ ᱠᱚ ᱢᱮᱛᱟ ᱵᱚᱱ ᱠᱟᱱᱟ, ᱦᱮᱸ, ᱮᱠᱥᱯᱟᱨᱴ ᱠᱚ, ᱥᱚᱨᱠᱟᱨ ᱚᱠᱟᱴᱟᱜ ᱯᱚᱱᱛᱷᱟᱭ ᱢᱮ, ᱚᱱᱟ ᱠᱚᱵᱚᱱ ᱟᱯᱱᱟᱨ ᱞᱮᱠᱷᱟᱡ ᱱᱚᱣᱟ ᱫᱚ ᱟᱹᱰᱤ ᱵᱚᱛᱚᱨᱟᱱᱟᱜ ᱫᱚ ᱵᱟᱝ ᱠᱟᱱᱟ᱾ ᱢᱟᱱᱮ ᱟᱯᱱᱟᱨ ᱛᱮ ᱚᱱᱟ ᱫᱚ ᱵᱩᱜᱤ ᱨᱩᱣᱟᱹᱲ ᱦᱩᱭᱩᱜ ᱜᱮᱭᱟ᱾ ᱦᱮᱸ, ᱟᱨ ᱠᱚ ᱵᱩᱜᱤᱜ ᱠᱟᱱ ᱜᱮᱭᱟ, ᱵᱩᱜᱤᱜ ᱠᱟᱱ ᱜᱮᱭᱟ ᱠᱚ᱾ ᱡᱟᱹᱥᱛᱤ ᱜᱮᱠᱚ ᱡᱟᱹᱥᱛᱤ ᱠᱚ ᱵᱩᱜᱤᱜ ᱠᱟᱱᱟ, ᱡᱟᱹᱥᱛᱤ ᱚᱱᱟ ᱵᱩᱜᱤ ᱨᱮᱭᱟᱜ ᱯᱟᱨᱥᱮᱱᱴᱮᱡᱽ ᱦᱚᱸ ᱟᱹᱰᱤ ᱰᱷᱮᱨᱟ᱾ ᱦᱮᱸ, ᱵᱩᱜᱤᱜ ᱜᱮᱭᱟ ᱠᱚ᱾ ᱟᱨ ᱚᱠᱚᱭ ᱠᱚ ᱚᱱᱠᱟᱱᱟᱜ ᱢᱩᱥᱠᱤᱞᱟᱜ ᱨᱮᱠᱚ ᱯᱟᱲᱟᱜ ᱠᱟᱱᱟ ᱡᱟᱹᱥᱛᱤ, 1 ᱴᱩ 2% ᱦᱚᱲ᱾ ᱦᱮᱸ, ᱟᱫᱚ ᱚᱱᱟ ᱞᱟᱹᱜᱤᱫ ᱫᱚ ᱚᱱᱮ ᱥᱚᱱᱛᱚᱨ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱤᱧ ᱡᱩᱫᱤ ᱵᱟᱹᱧ ᱥᱚᱱᱛᱚᱨᱚᱜ ᱠᱷᱟᱡ ᱵᱟᱰᱟᱭ ᱛᱩᱞᱩᱡ, ᱛᱟᱦᱞᱮ ᱫᱚ ᱢᱩᱥᱠᱤᱞ ᱫᱚ ᱤᱧ ᱛᱮᱜᱤᱧ ᱦᱚᱦᱚ ᱡᱚᱱᱟᱜ ᱠᱟᱱᱟ᱾ ᱦᱮᱸ, ᱚᱱᱟ ᱱᱟᱠᱷᱟ ᱵᱚᱱ ᱦᱩᱫᱤᱥ ᱞᱮᱠᱷᱟᱡ᱾ ᱢᱮᱱᱠᱷᱟᱱ ᱢᱤᱫ ᱦᱚᱲ ᱧᱟᱢ ᱠᱮᱫᱮᱭᱟ, ᱟᱨ ᱧᱟᱢ ᱠᱟᱛᱮᱫ, ᱵᱟᱰᱟᱭ ᱠᱟᱛᱮᱫ ᱩᱱᱤᱭᱟᱜ ᱨᱤᱯᱳᱨᱴ ᱯᱟᱥᱱᱟᱣ ᱮᱱ ᱠᱷᱟᱡ, ᱟᱫᱚ ᱩᱱᱤ ᱫᱚ ᱮᱴᱟᱜ ᱱᱚᱡᱚᱨ ᱛᱮᱵᱚᱱ ᱧᱮᱞᱮᱭᱟ᱾ ᱦᱮᱸ, ᱚᱱᱟ ᱫᱚ ᱵᱟᱝ, ᱜᱷᱟᱨᱚᱸᱡᱽ ᱨᱮᱱ ᱠᱚᱦᱚᱸ᱾ ᱦᱮᱸ, ᱦᱮᱸ, ᱚᱱᱟ ᱜᱷᱟᱨᱚᱸᱡᱽ ᱨᱮ᱾ ᱮᱠᱫᱚᱢ, ᱮᱠᱫᱚᱢ᱾ ᱟᱨ ᱱᱤᱛᱚᱜ ᱢᱟ ᱧᱮᱞᱚᱜ ᱠᱟᱱᱟ, ᱟᱵᱚ ᱫᱚ ᱥᱟᱱᱛᱟᱲ ᱦᱚᱲ ᱠᱟᱱᱟ ᱵᱚᱱ, ᱨᱮᱸᱜᱮᱡ ᱚᱨᱮᱡ ᱦᱚᱲ ᱜᱮ ᱡᱟᱹᱥᱛᱤ ᱢᱮᱱᱟᱜ ᱵᱚᱱᱟ, ᱢᱮᱠᱥᱤᱢᱟᱢ᱾ ᱦᱟᱱᱟ ᱫᱤᱥᱚᱢ, ᱦᱟᱱᱟ ᱨᱟᱡᱽᱡᱚ, ᱱᱚᱣᱟ ᱨᱟᱡᱽᱡᱚ, ᱦᱟᱸᱰᱮ ᱱᱚᱰᱮ ᱪᱟᱞᱟᱣ ᱠᱟᱛᱮ ᱱᱟᱞᱦᱟ ᱛᱩᱢᱟᱹᱞ, ᱦᱮᱸ, ᱠᱷᱟᱹᱴᱩᱣᱟᱹ ᱟᱹᱥᱩᱞᱚᱜ ᱦᱚᱲ ᱜᱮ ᱡᱟᱹᱥᱛᱤ ᱢᱮᱱᱟᱜ ᱵᱚᱱᱟ᱾ ᱟᱨ ᱱᱚᱝᱠᱟ ᱚᱵᱚᱥᱛᱷᱟ ᱨᱮ ᱱᱚᱝᱠᱟ ᱧᱮᱞᱚᱜ ᱠᱟᱱᱟ, ᱠᱷᱚᱵᱚᱨ ᱠᱚᱨᱮ ᱦᱚᱸ ᱵᱚᱱ ᱧᱮᱞᱮᱫ ᱜᱮᱭᱟ ᱡᱮ ᱵᱟᱦᱨᱮ ᱠᱷᱚᱡ ᱦᱚᱲ ᱠᱚ ᱦᱤᱡᱩᱜ ᱠᱟᱱᱟ ᱟᱯᱟᱱ ᱟᱹᱯᱤᱱ ᱡᱟᱭᱜᱟ ᱨᱮ, ᱢᱮᱱᱠᱷᱟᱱ ᱵᱟᱠᱚ ᱵᱚᱞᱚ ᱦᱚᱪᱚ ᱟᱠᱚ ᱠᱟᱱᱟ ᱚᱠᱟ ᱫᱚ, ᱥᱮ ᱩᱱᱠᱩ ᱥᱚᱸᱜᱮ ᱢᱤᱫᱴᱮᱡ ᱟᱹᱰᱤ ᱵᱟᱹᱲᱤᱡ ᱵᱮᱣᱦᱟᱨ ᱦᱩᱭᱩᱜ ᱠᱟᱱᱟ᱾ ᱟᱫᱚ ᱱᱚᱣᱟ ᱫᱚ ᱮᱠᱟᱞ ᱜᱮ ᱦᱩᱭᱩᱜ ᱫᱚ ᱞᱟᱹᱠᱛᱤ ᱫᱚ ᱵᱟᱝ ᱠᱟᱱᱟ᱾ ᱦᱮᱸ, ᱠᱳᱣᱟᱨᱮᱱᱴᱟᱭᱤᱱ ᱨᱮᱭᱟᱜ ᱢᱤᱫᱴᱮᱱ ᱥᱚᱢᱚᱭ ᱦᱩᱭᱩᱜ ᱠᱟᱱᱟ, ᱚᱠᱛᱚ ᱵᱚᱞᱮ, ᱠᱳᱣᱟᱨᱮᱱᱴᱟᱭᱤᱱ ᱢᱮᱱᱟ ᱠᱚ 14 ᱫᱤᱱ ᱨᱮᱭᱟᱜ ᱠᱳᱣᱟᱨᱮᱱᱴᱟᱭᱤᱱ ᱦᱩᱭᱩᱜᱼᱟ᱾ ᱟᱫᱚ ᱠᱳᱣᱟᱨᱮᱱᱴᱟᱭᱤᱱ ᱨᱮ ᱡᱩᱫᱤ ᱟᱨᱦᱚᱸᱭ ᱵᱮᱥ ᱨᱩᱣᱟᱹᱲ ᱮᱱᱟ, ᱱᱮᱜᱮᱴᱤᱵᱷ ᱦᱮᱡ ᱮᱱ ᱛᱟᱭᱟ, ᱤᱱᱟᱹ ᱛᱟᱭᱚᱢ ᱦᱚᱸ ᱩᱥᱟᱹᱨᱟ ᱵᱚᱞᱮ ᱦᱚᱲ ᱠᱚ ᱛᱟᱞᱟᱨᱮ ᱚᱠᱟ ᱯᱟᱹᱦᱤᱞ ᱞᱮᱠᱟᱱ ᱵᱮᱣᱦᱟᱨ ᱩᱱᱤ ᱥᱚᱸᱜᱮ ᱦᱩᱭᱩᱜ, ᱚᱱᱟ ᱫᱚ ᱵᱟᱝᱜᱮ ᱵᱟᱝ ᱧᱮᱞᱚᱜᱚᱜ ᱠᱟᱱᱟ ᱡᱟᱹᱥᱛᱤ ᱡᱟᱭᱜᱟ ᱨᱮ᱾ ᱮᱱ ᱠᱟᱛᱷᱟᱭ ᱩᱱᱤ ᱫᱚ ᱵᱚᱞᱮ ᱪᱮᱫ ᱪᱚ ᱟᱹᱰᱤ ᱢᱟᱨᱟᱝ ᱟᱜ ᱮ ᱜᱷᱟᱹᱴ ᱠᱟᱜ ᱞᱮᱠᱟ᱾ ᱵᱚᱞᱮ ᱠᱳᱨᱳᱱᱟ ᱧᱟᱢ ᱞᱮᱫᱮᱭᱟ, ᱚᱱᱟ ᱠᱷᱚᱱ ᱵᱮᱥ ᱨᱩᱣᱟᱹᱲ ᱮᱱᱟ, ᱤᱱᱟᱹ ᱛᱟᱭᱚᱢ ᱦᱚᱸ ᱵᱚᱞᱮ ᱩᱱᱤ ᱫᱚ ᱮᱴᱟᱜ ᱱᱚᱡᱚᱨ ᱛᱮ ᱧᱮᱞᱮ ᱨᱮᱭᱟᱜ ᱠᱟᱛᱷᱟ᱾ ᱱᱚᱣᱟ ᱫᱚ ᱮᱠᱟᱞ ᱜᱮ ᱦᱩᱭᱩᱜ ᱩᱪᱤᱛ ᱵᱟᱝ ᱠᱟᱱᱟ᱾ ᱟᱨ ᱡᱮᱢᱚᱱ ᱱᱚᱣᱟ ᱫᱚ ᱟᱞᱚᱵᱚᱱ ᱫᱚᱦᱚᱭ᱾ ᱦᱮᱸ, ᱱᱚᱣᱟ ᱫᱚ ᱟᱞᱚᱵᱚᱱ ᱫᱚᱦᱚᱭ, ᱮᱱᱛᱮ ᱱᱚᱣᱟ ᱛᱮᱫᱚ ᱟᱵᱚᱣᱟᱜ ᱥᱟᱶᱛᱟ ᱥᱚᱢᱟᱡᱽ ᱨᱮᱭᱟᱜ ᱦᱚᱸ ᱠᱷᱚᱛᱤ᱾ ᱦᱮᱸ, ᱟᱨ ᱚᱠᱚᱭ ᱵᱮᱥ ᱨᱩᱣᱟᱹᱲᱚᱜ ᱠᱟᱱᱟ, ᱩᱱᱤ ᱫᱚ ᱮᱠᱫᱚᱢ ᱥᱚᱢᱯᱩᱨᱱᱚ ᱵᱷᱟᱵᱮ ᱡᱮᱢᱚᱱ ᱵᱚᱱ ᱟᱯᱱᱟᱨ ᱫᱟᱲᱮᱭᱟᱭ᱾ ᱱᱚᱨᱢᱟᱞ ᱚᱠᱟᱴᱟᱜ ᱞᱟᱭᱤᱯᱷ ᱥᱴᱟᱭᱤᱞ ᱠᱟᱱ ᱛᱟᱵᱚᱱᱟ, ᱱᱚᱨᱢᱟᱞ ᱚᱠᱟᱴᱟᱜ ᱟᱵᱚ ᱵᱚᱱ ᱫᱤᱱᱟᱹᱢ ᱦᱤᱞᱳᱜ ᱨᱮᱭᱟᱜ ᱵᱚᱞᱮ ᱟᱛᱳ ᱴᱚᱞᱟ ᱞᱟᱹᱭ ᱢᱮ ᱥᱮ ᱡᱟᱦᱟᱸ ᱨᱮᱜᱮ ᱟᱵᱚᱣᱟᱜ ᱥᱟᱶᱛᱟ ᱥᱚᱢᱟᱡᱽ ᱨᱮ ᱞᱟᱹᱭ ᱢᱮ, ᱚᱠᱟ ᱫᱩᱲᱩᱵ ᱛᱤᱸᱜᱩ, ᱚᱱᱟ ᱫᱩᱲᱩᱵ ᱛᱤᱸᱜᱩ ᱨᱮ ᱡᱮᱢᱚᱱ ᱡᱟᱣᱜᱮ ᱟᱵᱚ ᱫᱚ ᱢᱤᱫ ᱥᱮᱞᱮᱫ ᱨᱮᱵᱚᱱ ᱛᱟᱦᱮᱱ᱾ ᱦᱮᱸ, ᱵᱚᱞᱮ ᱩᱱᱤ ᱡᱮ ᱡᱩᱫᱟᱹ ᱱᱚᱡᱚᱨ ᱛᱮ ᱧᱮᱞᱮ ᱦᱩᱭᱩᱜᱼᱟ, ᱥᱮ ᱩᱱᱤ ᱫᱚ ᱛᱷᱚᱲᱟᱭ ᱫᱟᱹᱜᱤ ᱧᱚᱜ ᱜᱮᱭᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱨ ᱡᱮᱢᱚᱱ ᱟᱞᱚᱵᱚᱱ ᱫᱚᱦᱚᱭ ᱚᱱᱟ ᱫᱚ᱾ ᱦᱮᱸ, ᱟᱨ ᱵᱚᱞᱮ ᱤᱱᱟᱹ ᱥᱟᱶᱛᱮ ᱱᱚᱣᱟ ᱦᱚᱸ ᱟᱹᱰᱤ ᱩᱥᱟᱹᱨᱟ ᱵᱚᱞᱮ ᱵᱚᱱ ᱦᱟᱫᱚᱥ ᱜᱚᱫᱚᱜ ᱠᱟᱱᱟ, ᱵᱚᱛᱚᱨ ᱜᱚᱫᱚᱜ ᱠᱟᱱᱟ ᱵᱚᱱ᱾ ᱦᱚᱸ, ᱩᱱᱤ ᱯᱚᱡᱤᱴᱤᱵᱷ ᱮᱱᱟᱭ, ᱩᱱᱤ ᱥᱚᱸᱜᱮ ᱢᱟ ᱤᱧ ᱦᱚᱸ ᱛᱷᱚᱲᱟ ᱫᱤᱱ ᱞᱟᱦᱟ ᱥᱮ ᱢᱟᱲᱟᱝ ᱨᱮ ᱤᱧ ᱥᱚᱸᱜᱮ ᱛᱮ ᱛᱷᱚᱲᱟ ᱞᱤᱧ ᱜᱟᱞᱢᱟᱨᱟᱣ ᱵᱟᱲᱟ ᱞᱮᱫ, ᱟᱨ ᱮᱢᱟᱱ ᱛᱮᱭᱟᱜ, ᱚᱱᱟ ᱦᱩᱫᱤᱥ ᱠᱟᱛᱮ ᱟᱫᱚ ᱮᱴᱟᱜ ᱦᱚᱲ ᱠᱚᱦᱚᱸ ᱟᱹᱰᱤ ᱟᱸᱴ ᱠᱚ ᱦᱟᱫᱚᱥᱚᱜ ᱠᱟᱱᱟ, ᱵᱚᱛᱚᱨᱚᱜ ᱠᱟᱱᱟ᱾ ᱥᱮ? ᱦᱮᱸ, ᱦᱮᱸ᱾ ᱦᱮᱸ, ᱱᱚᱣᱟ ᱫᱚ ᱦᱟᱫᱚᱥ ᱵᱚᱛᱚᱨᱚᱜ ᱠᱟᱱᱟ ᱠᱚ, ᱱᱚᱣᱟ ᱫᱚ ᱚᱱᱟ ᱵᱟᱰᱟᱭ ᱠᱚᱢ ᱵᱟᱰᱟᱭ ᱛᱮ᱾ ᱠᱚᱢ ᱵᱟᱰᱟᱭ ᱫᱚ ᱢᱮᱛᱟᱜ ᱢᱮ, ᱮᱱᱛᱮᱫ ᱚᱠᱟ ᱠᱚ ᱯᱚᱱᱛᱷᱟ ᱟᱵᱚ ᱞᱟᱹᱜᱤᱫ ᱵᱮᱱᱟᱜ ᱠᱟᱱᱟ, ᱦᱮᱸ, ᱚᱠᱟ ᱥᱚᱨᱠᱟᱨ ᱞᱟᱹᱭ ᱢᱮ ᱥᱮ ᱱᱩᱠᱩ ᱦᱮᱞᱛᱷ ᱮᱠᱥᱯᱟᱨᱴ ᱠᱚ ᱚᱠᱟ ᱠᱚ ᱞᱟᱹᱭ ᱮᱫᱟ, ᱚᱱᱟ ᱦᱚᱭᱛᱚ ᱢᱚᱡᱽ ᱛᱮ ᱵᱟᱵᱚᱱ ᱫᱷᱮᱭᱟᱱᱟᱜ ᱠᱟᱱᱟ, ᱥᱮ ᱚᱱᱟ ᱵᱟᱵᱚᱱ ᱢᱟᱱᱟᱣ ᱵᱟᱛᱟᱣ ᱮᱫᱟ, ᱦᱮᱸ, ᱥᱮ ᱚᱱᱟ ᱵᱟᱵᱚᱱ ᱯᱟᱹᱛᱭᱟᱹᱣᱟᱜ ᱠᱟᱱᱟ᱾ ᱱᱚᱣᱟ ᱫᱚ ᱯᱮᱭᱟ ᱡᱤᱱᱤᱥ ᱦᱩᱭ ᱫᱟᱲᱮᱭᱟᱜᱼᱟ᱾ ᱟᱨ ᱱᱚᱣᱟ ᱠᱷᱚᱡ ᱜᱮ ᱚᱱᱟ ᱥᱚᱱᱫᱮᱦᱚ ᱫᱚ ᱨᱟᱠᱟᱵ᱾ ᱟᱫᱚ ᱱᱚᱣᱟ ᱫᱚ ᱥᱚᱱᱫᱮᱦᱚ ᱨᱮᱭᱟᱜ ᱡᱟᱦᱟᱱ ᱢᱟᱱᱮ ᱫᱚ ᱵᱟᱹᱱᱩᱜᱼᱟ᱾ ᱦᱮᱸ, ᱱᱚᱣᱟ ᱫᱚ ᱥᱚᱢᱯᱩᱨᱱᱚ ᱟᱹᱣᱲᱤ ᱜᱮᱭᱟ᱾ ᱢᱮᱛᱟᱜ ᱢᱮ, ᱢᱤᱫᱴᱮᱡ ᱦᱚᱲ ᱡᱩᱫᱤ ᱵᱷᱟᱭᱨᱟᱥ ᱱᱚᱣᱟ ᱠᱳᱵᱷᱤᱰ-19 ᱧᱟᱢ ᱠᱮᱫᱮ ᱠᱷᱟᱱ, ᱯᱮᱱᱰᱮᱢᱤᱠ ᱱᱚᱣᱟᱛᱮ ᱡᱩᱫᱤ ᱤᱱᱯᱷᱮᱠᱴ ᱮᱱ ᱠᱷᱟᱱ, ᱩᱱᱤ ᱵᱮᱥ ᱨᱩᱣᱟᱹᱲ ᱮᱱ ᱠᱷᱟᱱ ᱫᱚ ᱢᱮᱛᱟᱜ ᱢᱮ ᱟᱨ ᱮᱴᱟᱜ ᱮᱴᱟᱜ ᱨᱳᱜᱽ ᱨᱮ ᱪᱮᱫ ᱞᱮᱠᱟ ᱠᱚ ᱵᱮᱥ ᱨᱩᱣᱟᱹᱲᱚᱜ ᱠᱟᱱᱟ, ᱱᱚᱣᱟ ᱦᱚᱸ ᱚᱱᱠᱟ ᱜᱮ ᱵᱮᱥ ᱨᱩᱣᱟᱹᱲ᱾ ᱮᱸᱰᱮᱠᱷᱟᱱ ᱪᱮᱫᱟᱜ ᱩᱱᱠᱩ ᱫᱚ ᱵᱟᱵᱚᱱ ᱟᱯᱱᱟᱨ ᱠᱚᱣᱟ? ᱦᱮᱸ, ᱟᱫᱚ ᱱᱚᱣᱟ ᱫᱚ ᱱᱚᱝᱠᱟ ᱫᱚ ᱵᱟᱝ ᱠᱟᱱᱟ ᱵᱚᱞᱮ ᱟᱹᱰᱤ ᱢᱟᱨᱟᱝ ᱩᱱᱤ ᱫᱚ ᱪᱮᱫ ᱪᱚᱭ ᱵᱟᱹᱲᱤᱡ ᱠᱮᱫᱟ᱾ ᱦᱮᱸ, ᱵᱚᱞᱮ ᱩᱱᱤ ᱫᱚ ᱧᱟᱢ ᱠᱮᱫᱮᱭᱟ, ᱟᱫᱚ ᱩᱱᱤ ᱫᱚ ᱵᱚᱞᱮ ᱮᱴᱟᱜ ᱫᱟᱨᱡᱟ ᱨᱮ ᱯᱟᱲᱟᱣ ᱮᱱᱟ, ᱩᱱᱤ ᱫᱚ ᱟᱵᱚ ᱥᱚᱸᱜᱮ ᱵᱟᱭ ᱫᱩᱲᱩᱵ ᱛᱤᱸᱜᱩ ᱫᱟᱲᱮᱭᱟᱜᱼᱟ᱾ ᱵᱟᱝ, ᱵᱟᱝ, ᱱᱚᱝᱠᱟᱱᱟᱜ ᱫᱚ ᱵᱟᱝ ᱠᱟᱱᱟ᱾ ᱦᱮᱸ, ᱟᱨ ᱱᱚᱝᱠᱟᱱᱟᱜ ᱫᱚ ᱡᱮᱢᱚᱱ ᱟᱞᱚ ᱛᱟᱦᱮᱱ ᱟᱵᱚ ᱨᱮ᱾ ᱦᱮᱸ, ᱠᱳᱵᱷᱤᱰ-19 ᱥᱴᱤᱜᱢᱟ, ᱢᱟᱱᱮ ᱠᱳᱵᱷᱤᱰ-19 ᱛᱮ ᱡᱩᱫᱤ ᱡᱟᱦᱟᱸᱭ ᱠᱚ ᱠᱟᱹᱦᱤᱞ ᱮᱱ ᱠᱷᱟᱡ, ᱚᱱᱟ ᱨᱮᱭᱟᱜ ᱫᱚ ᱟᱹᱰᱤ ᱩᱥᱟᱹᱨᱟ ᱛᱮ ᱦᱚᱲ ᱠᱚ ᱦᱩᱫᱤᱥ ᱜᱚᱫ ᱮᱫᱟ ᱡᱮ ᱱᱚᱣᱟ ᱫᱚ ᱡᱟᱹᱨᱩᱲ ᱡᱟᱦᱟᱱᱟᱜ ᱥᱮ ᱡᱟᱦᱟᱸ ᱞᱮᱠᱟ ᱟᱹᱰᱤ ᱵᱮᱥᱚᱱᱛᱚᱨ ᱛᱮ ᱡᱤᱭᱚᱱᱮ ᱠᱷᱮᱢᱟᱣ ᱟᱠᱟᱫ ᱛᱮ ᱱᱚᱝᱠᱟᱱᱟᱜ ᱫᱚ ᱦᱩᱭ ᱟᱠᱟᱱᱟ᱾ ᱢᱮᱱᱠᱷᱟᱱ ᱚᱱᱟ ᱵᱟᱵᱚᱛ ᱛᱮ ᱟᱹᱰᱤ ᱯᱩᱥᱴᱟᱹᱣ ᱛᱮ ᱮᱢ ᱞᱟᱹᱭ ᱵᱩᱡᱷᱟᱹᱣᱟᱫ ᱵᱚᱱᱟ᱾ ᱰᱚᱠᱴᱚᱨ, ᱟᱹᱰᱤ ᱜᱩᱱ ᱢᱟᱱᱟᱣ ᱡᱚᱦᱟᱨ᱾ ᱟᱨ ᱥᱟᱱᱟᱢ ᱠᱚᱜᱮ ᱱᱚᱣᱟ ᱫᱚᱵᱚᱱ ᱵᱩᱡᱷᱟᱹᱣ ᱢᱟ ᱡᱮ ᱱᱚᱣᱟ ᱫᱚ ᱱᱚᱝᱠᱟᱱ ᱟᱡᱟᱨ ᱫᱚ ᱵᱟᱝ ᱠᱟᱱᱟ ᱚᱠᱟᱴᱟᱜ ᱛᱮ ᱵᱟᱵᱚᱱ ᱵᱮᱥ ᱫᱟᱲᱮᱭᱟᱜ᱾ ᱢᱮᱱᱠᱷᱟᱱ ᱮᱱᱦᱚᱸ ᱵᱚᱱ ᱵᱚᱛᱚᱨᱚᱜ ᱠᱟᱱᱟ᱾ ᱥᱚᱱᱛᱚᱨᱚᱜ ᱞᱟᱹᱜᱤᱫ ᱟᱭᱢᱟ ᱠᱟᱛᱷᱟ ᱠᱚᱵᱚᱱ ᱵᱟᱰᱟᱭ ᱨᱮᱦᱚᱸ, ᱮᱱ ᱨᱮᱦᱚᱸ ᱵᱚᱱ ᱵᱚᱛᱚᱨᱚᱜ ᱠᱟᱱᱟ ᱡᱮ ᱱᱚᱣᱟ ᱟᱡᱟᱨ ᱧᱟᱢ ᱞᱤᱧ ᱠᱷᱟᱱ ᱫᱚ ᱦᱚᱲ ᱪᱮᱫ ᱠᱚ ᱦᱩᱫᱤᱥᱤᱧᱟᱹ, ᱥᱮ ᱪᱮᱫ ᱞᱮᱠᱟ ᱤᱧ ᱫᱚᱧ ᱵᱟᱧᱪᱟᱜᱼᱟ ᱥᱮ ᱵᱟᱝ᱾ ᱟᱨ ᱱᱚᱣᱟ ᱵᱚᱛᱚᱨ ᱤᱫᱤ ᱠᱟᱛᱮ ᱜᱮ ᱟᱭᱢᱟ ᱞᱮᱠᱟᱱᱟᱜ ᱟᱵᱚ ᱛᱟᱞᱟᱨᱮ ᱵᱚᱱ ᱢᱮᱱ ᱞᱮᱠᱷᱟᱡ ᱵᱷᱩᱞ ᱦᱩᱫᱤᱥ ᱠᱚ ᱦᱩᱭᱩᱜ ᱠᱟᱱᱟ, ᱥᱮ ᱢᱤᱥᱤᱱᱯᱷᱚᱨᱢᱮᱥᱚᱱ ᱥᱮ ᱢᱤᱥᱠᱚᱱᱥᱮᱯᱥᱚᱱ ᱦᱩᱭᱩᱜ ᱠᱟᱱᱟ᱾ ᱟᱫᱚ ᱚᱱᱟ ᱞᱟᱹᱜᱤᱫ ᱛᱮᱦᱚᱸ ᱵᱚᱱ ᱟᱸᱡᱚᱢᱟ᱾ ᱟᱫᱚ ᱛᱮᱦᱮᱧᱟᱜ ᱫᱚ ᱱᱮᱰᱮ ᱜᱮᱵᱚᱱ ᱢᱩᱪᱟᱹᱫ ᱮᱫ ᱠᱟᱱᱟ᱾ ᱥᱚᱢᱚᱭ ᱞᱮᱠᱟᱛᱮ ᱱᱮᱰᱮ ᱜᱮ ᱠᱟᱛᱷᱟ ᱫᱚᱵᱚᱱ ᱢᱩᱪᱟᱹᱫ ᱮᱫ ᱠᱟᱱᱟ᱾ ᱟᱨᱦᱚᱸ ᱱᱚᱣᱟ ᱵᱟᱵᱚᱛ ᱛᱮ ᱞᱟᱦᱟ ᱥᱮᱫ ᱱᱟᱦᱟᱜ ᱵᱚᱱ ᱟᱸᱡᱚᱢᱟ, ᱜᱟᱯᱟ ᱵᱚᱱ ᱟᱸᱡᱚᱢᱟ᱾ ᱠᱳᱵᱷᱤᱰ-19 ᱤᱫᱤ ᱠᱟᱛᱮ ᱥᱟᱶᱛᱟ ᱨᱮ ᱵᱮᱵᱟᱹᱲᱤᱡ ᱦᱩᱫᱤᱥ ᱟᱞᱚ ᱛᱟᱦᱮᱱ ᱢᱟ, ᱱᱚᱣᱟ ᱥᱟᱛᱟᱢ ᱵᱟᱵᱚᱛ ᱰᱟᱠᱛᱟᱨ ᱤᱢᱟᱱᱩᱭᱮᱞ ᱦᱟᱸᱥᱫᱟ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱱᱟᱣᱢᱤ ᱥᱟᱱᱛᱤ ᱦᱮᱢᱵᱨᱚᱢ᱾ ᱱᱚᱣᱟ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾